ᱵᱷᱟᱜᱮᱭᱟᱜ ᱦᱚᱸ ᱢᱮᱱᱟᱜᱼᱟ, ᱵᱟᱹᱲᱤᱡᱟᱜ ᱦᱚᱸ ᱢᱮᱱᱟᱜᱼᱟ᱾ ᱛᱚ ᱟᱫᱚ ᱡᱟᱦᱟᱸ ᱵᱟᱹᱲᱤᱡ ᱠᱮᱫᱟᱭ, ᱥᱟᱵ ᱢᱮ ᱟᱢᱟᱜ ᱦᱤᱥᱟᱹᱵ ᱛᱮ ᱡᱟᱦᱟᱸ ᱵᱟᱹᱲᱤᱡ ᱠᱮᱫᱟᱭ, ᱚᱱᱟ ᱵᱟᱥᱛᱚᱵ ᱨᱮ ᱪᱮᱫ ᱛᱤᱸᱜᱩᱱ ᱠᱟᱱᱟ? ᱵᱟᱹᱲᱤᱡ ᱟᱠᱟᱫᱟᱭ? ᱵᱟᱝ, ᱤᱧ ᱚᱱᱟᱜᱤᱧ ᱞᱟᱹᱭᱫᱟ, ᱩᱱᱤ ᱫᱚ ᱵᱟᱹᱲᱤᱡ ᱫᱚ ᱵᱟᱭ ᱵᱟᱹᱲᱤᱡ ᱟᱠᱟᱫᱟ᱾ ᱡᱩᱫᱤ ᱵᱟᱭ ᱵᱟᱹᱲᱤᱡ ᱟᱠᱟᱫᱟ, ᱛᱟᱦᱚᱞᱮ ᱪᱤᱠᱟᱹᱛᱮᱢ ᱢᱮᱱᱫᱟ ᱩᱱᱤ ᱵᱟᱹᱲᱤᱡ? ᱢᱟᱱᱮ ᱩᱱᱤ ᱫᱚ ᱵᱮᱥᱟᱜ ᱞᱟᱹᱜᱤᱫ, ᱵᱮᱥ ᱜᱮ ᱛᱟᱦᱮᱱ ᱢᱟ, ᱵᱮᱥ ᱫᱚᱦᱚ ᱞᱟᱹᱜᱤᱫ ᱛᱮ ᱵᱟᱹᱲᱤᱡᱟᱜ ᱮ ᱤᱭᱟᱹᱭᱮᱫᱟ᱾ ᱢᱟᱱᱮ ᱟᱪᱪᱷᱟ᱾ ᱟᱢ ᱵᱮᱥ ᱦᱚᱲ ᱴᱷᱮᱱ ᱞᱟᱹᱜᱤᱫ ᱫᱚ ᱵᱟᱭ ᱵᱟᱹᱲᱤᱡᱚᱜ ᱠᱟᱱᱟ᱾ ᱦᱮᱸ, ᱡᱩᱫᱤ ᱵᱷᱟᱭᱞᱮᱱᱥ ᱟᱢ ᱴᱷᱮᱱ ᱵᱟᱝ ᱛᱟᱦᱮᱱᱟ, ᱪᱤᱠᱟᱹᱛᱮᱢ ᱵᱩᱡᱟ ᱱᱚᱣᱟ ᱫᱚ ᱵᱷᱟᱭᱞᱮᱱᱥ? ᱟᱢ ᱴᱷᱮᱱ ᱦᱤᱝᱥᱟᱹ ᱡᱩᱫᱤ ᱵᱟᱝ ᱛᱟᱦᱮᱱᱟ, ᱟᱢ ᱪᱤᱠᱟᱹᱛᱮᱢ ᱵᱩᱡᱟ ᱱᱚᱣᱟ ᱫᱚ ᱦᱤᱝᱥᱟᱹ ᱵᱟᱝ ᱠᱟᱱᱟ? ᱟᱪᱪᱷᱟ, ᱤᱧ ᱟᱢᱟᱜ ᱠᱟᱛᱷᱟ ᱛᱤᱧ ᱵᱟᱛᱟᱣ ᱠᱮᱫᱟ, ᱦᱮᱸ ᱥᱮ? ᱮᱨᱯᱚᱨ ᱱᱤᱛᱚᱜ ᱟᱢ ᱵᱟᱠᱷᱟᱭ ᱛᱟᱞᱟᱝ ᱢᱮ ᱱᱚᱛᱮ᱾ ᱟᱪᱪᱷᱟ, ᱩᱱᱠᱩ ᱦᱚᱸᱭ ᱛᱟᱦᱮᱸ ᱦᱚᱪᱚᱣᱟᱫ ᱠᱚᱣᱟ, ᱵᱟᱭ ᱫᱷᱟᱥᱟᱣ ᱞᱮᱫ ᱠᱚᱣᱟ, ᱮᱨᱯᱚᱨ ᱱᱤᱛᱚᱜ ᱪᱮᱫ ᱪᱤᱠᱟᱹᱜᱼᱟ ᱡᱚᱜᱚᱛ ᱨᱮ, ᱢᱟᱱᱮ ᱫᱷᱟᱹᱨᱛᱤ ᱨᱮ? ᱚᱱᱟᱜᱮ, ᱱᱚᱜᱼᱚᱭ ᱡᱮ ᱵᱟᱭ ᱫᱷᱟᱥᱟᱣ ᱠᱚᱣᱟ, ᱛᱟᱦᱚᱞᱮ ᱛᱚ ᱮᱠᱫᱚᱢ ᱵᱟᱹᱲᱤᱡ ᱪᱟᱵᱟ ᱠᱚᱣᱟ ᱠᱚ᱾ ᱦᱮᱸ᱾ ᱟᱭᱟᱜ ᱥᱤᱨᱡᱚᱱ ᱜᱮ ᱠᱟᱱᱟ ᱢᱟᱹᱱᱢᱤ ᱫᱚ᱾ ᱵᱟᱹᱲᱤᱡᱟᱜ ᱠᱚ ᱠᱟᱹᱢᱤᱭᱮᱫᱟ, ᱵᱮᱫᱷᱚᱨᱚᱢᱟᱜ ᱠᱚ ᱠᱟᱹᱢᱤᱭᱮᱫᱟ᱾ ᱦᱮᱸ, ᱱᱚᱰᱮ ᱱᱤᱭᱟᱹ ᱜᱮ ᱞᱟᱹᱭᱟᱹᱜᱼᱟ, ᱱᱤᱭᱟᱹ ᱚᱠᱛᱚ ᱨᱮᱫᱚ ᱱᱤᱭᱟᱹ ᱜᱮ ᱮᱱᱥᱟᱨ ᱤᱧ ᱮᱢ ᱫᱟᱲᱮᱭᱟᱜᱼᱟ᱾ ᱱᱤᱛᱚᱜ ᱡᱟᱦᱟᱸ ᱩᱭᱦᱟᱹᱨ ᱦᱤᱡᱩᱜ ᱠᱟᱱ ᱛᱤᱧᱟᱹ, ᱯᱚᱨᱮ ᱵᱚᱫᱚᱞ ᱦᱚᱸ ᱫᱟᱲᱮᱭᱟᱜᱼᱟ᱾ ᱟᱢ ᱥᱟᱫᱷᱤᱱᱚᱛᱟ ᱦᱚᱸᱭ ᱮᱢ ᱟᱠᱟᱫ ᱢᱮᱭᱟ, ᱱᱚᱣᱟ ᱛᱮᱜᱮ ᱵᱟᱠᱷᱟᱜᱼᱟ ᱱᱚᱰᱮ ᱫᱚ᱾ ᱟᱫᱚ ᱱᱚᱜᱼᱚᱭ ᱡᱮ ᱟᱢ ᱢᱤᱫᱴᱟᱝ ᱡᱟᱦᱟᱸ ᱞᱤᱝᱠ ᱮᱢ ᱵᱷᱮᱡᱟ ᱠᱟᱫᱟ, ᱚᱱᱟᱧ ᱟᱸᱡᱚᱢ ᱠᱮᱫᱟ, ᱦᱮᱸ ᱥᱮ? ᱦᱮᱸ᱾ ᱛᱚ ᱚᱸᱰᱮᱢ ᱞᱟᱹᱭ ᱮᱫᱟ ᱡᱮ ᱱᱚᱜᱼᱚᱭ ᱡᱮ ᱫᱷᱚᱨᱚᱢ ᱰᱟᱦᱟᱨ, ᱥᱟᱹᱨᱤ ᱵᱮᱜᱚᱨ ᱫᱷᱚᱨᱚᱢ ᱫᱚ ᱵᱟᱝ ᱦᱩᱭ ᱫᱟᱲᱮᱭᱟᱜᱼᱟ, ᱦᱮᱸ ᱥᱮ? ᱦᱮᱸ, ᱦᱮᱸ᱾ ᱱᱚᱜᱼᱚᱭ ᱫᱷᱚᱨᱚᱢ ᱰᱟᱦᱟᱨ ᱛᱮ ᱛᱟᱲᱟᱢ ᱞᱮᱠᱷᱟᱱ ᱟᱵᱚ ᱴᱷᱟᱹᱠᱩᱨ ᱵᱚᱱ ᱧᱟᱢᱮᱭᱟ, ᱦᱮᱸ ᱥᱮ? ᱦᱳᱭ, ᱦᱳᱭ᱾ ᱴᱷᱟᱹᱠᱩᱨ ᱧᱟᱢ ᱢᱮᱱᱛᱮ ᱚᱠᱟ ᱠᱟᱛᱷᱟᱴᱟᱢ ᱞᱟᱹᱭ ᱦᱚᱪᱚᱭᱮᱫᱟ? ᱮᱠᱫᱚᱢ ᱡᱟᱦᱟᱸ ᱤᱭᱟᱹ ᱫᱚᱨᱥᱚᱱ ᱨᱮᱠᱚ ᱞᱟᱹᱭᱫᱟ, ᱢᱳᱠᱥᱚ, ᱵᱷᱟᱨᱚᱛᱤᱭᱚ ᱫᱚᱨᱥᱚᱱ᱾ ᱚᱱᱟ ᱠᱤᱢ ᱞᱟᱹᱭᱫᱟ? ᱦᱮᱸ, ᱦᱮᱸ, ᱢᱳᱠᱠᱷᱚ ᱜᱮ, ᱢᱳᱠᱥᱚ ᱡᱟᱦᱟᱸ ᱫᱚ ᱚᱱᱮ ᱚᱸᱰᱮ ᱜᱮ ᱱᱚᱣᱟ ᱜᱮ ᱠᱟᱛᱷᱟ ᱡᱮ ᱱᱚᱰᱮ ᱠᱩᱠᱞᱤ ᱨᱟᱠᱟᱵ ᱠᱟᱱᱟ ᱤᱧᱟᱹᱜ ᱢᱚᱱᱮ ᱨᱮ ᱱᱚᱝᱠᱟ, ᱡᱮ ᱴᱷᱟᱹᱠᱩᱨ ᱡᱮ ᱟᱡ ᱡᱮᱢᱚᱱ ᱥᱟᱹᱨᱤᱭᱟᱭ, ᱟᱵᱚ ᱦᱚᱸ ᱥᱟᱹᱨᱤ ᱛᱮᱭᱟᱨ ᱟᱠᱟᱫ ᱵᱚᱱᱟ, ᱦᱮᱸ ᱥᱮ? ᱟᱡ ᱨᱮᱱ ᱤᱛᱟᱹ ᱠᱟᱱᱟ ᱵᱚ ᱟᱵᱚ ᱫᱚ, ᱦᱮᱸ ᱥᱮ? ᱛᱮᱭᱟᱨ ᱟᱠᱟᱫ, ᱦᱮᱸ ᱥᱮ? ᱛᱟᱦᱞᱮ ᱟᱵᱚ ᱦᱚᱸ ᱱᱚᱣᱟ ᱢᱚᱧᱪᱚᱯᱩᱨᱤ ᱦᱚᱸ ᱥᱟᱹᱨᱤ ᱜᱮᱭᱟ, ᱟᱨ ᱦᱚᱸ ᱥᱟᱹᱨᱤ ᱜᱮᱭᱟ, ᱟᱨ ᱥᱚᱨᱚᱜᱽᱯᱩᱨᱤ ᱦᱚᱸ ᱥᱟᱹᱨᱤ ᱜᱮᱭᱟ, ᱦᱮᱸ ᱥᱮ? ᱠᱩᱠᱞᱤ ᱫᱚ ᱦᱩᱭᱩᱜ ᱠᱟᱱᱟ ᱡᱮ ᱱᱚᱰᱮ ᱟᱵᱚ ᱡᱩᱫᱤ ᱟᱡ ᱥᱟᱹᱨᱤ ᱜᱮᱭᱟᱭ, ᱛᱟᱦᱞᱮ ᱟᱵᱚ ᱦᱚᱸ ᱥᱟᱹᱨᱤ ᱛᱮᱭᱟᱨ ᱟᱠᱟᱫ ᱵᱚᱱᱟ᱾ ᱦᱮᱸ᱾ ᱟᱭᱟᱜ ᱩᱯᱟᱫᱟᱱ ᱦᱤᱥᱟᱹᱵ ᱛᱮ ᱟᱵᱚ, ᱩᱯᱟᱫᱟᱱ ᱵᱟᱝ, ᱩᱯᱚᱡᱟᱹᱛᱤ ᱦᱤᱥᱟᱹᱵ ᱡᱩᱫᱤ ᱦᱟᱹᱴᱤᱧ ᱟᱵᱚ, ᱩᱯᱚᱡᱟᱹᱛᱤ ᱥᱮ ᱩᱯᱚᱵᱷᱟᱜᱽ ᱞᱮᱠᱟᱛᱮ ᱛᱮᱭᱟᱨ, ᱦᱮᱸ ᱥᱮ? ᱱᱚᱣᱟ ᱢᱟᱨᱯᱷᱚᱛ ᱛᱮᱠᱤ ᱞᱟᱹᱭ ᱜᱟᱱᱚᱜᱼᱟ ᱡᱮ ᱤᱧ ᱫᱚ ᱴᱷᱟᱹᱠᱩᱨᱤᱧ ᱥᱚᱢᱟᱱᱤᱧ ᱦᱩᱭ ᱫᱟᱲᱮᱭᱟᱜᱼᱟ? ᱚᱱᱟ ᱫᱚ ᱦᱟᱸᱜ ᱵᱟᱝ ᱞᱟᱹᱭᱟᱹᱜᱼᱟ, ᱢᱟᱱᱮ ᱞᱚᱡᱤᱠᱮᱞᱤ ᱞᱟᱹᱭ ᱫᱚ ᱜᱟᱱᱚᱜᱼᱟ, ᱠᱤᱱᱛᱩ ᱵᱟᱝ ᱯᱨᱚᱛᱤᱥᱴᱷᱟ ᱜᱟᱱᱚᱜᱼᱟ ᱟᱵᱚᱣᱟᱜ ᱫᱚᱨᱥᱚᱱ ᱨᱮᱫᱚ᱾ ᱠᱤ ᱢᱳᱠᱥᱚᱧ ᱞᱟᱹᱭᱟ, ᱦᱮᱸ ᱥᱮ? ᱢᱳᱠᱥᱚ ᱢᱟᱱᱮ ᱤᱧ ᱫᱚ ᱩᱱᱤ ᱥᱟᱞᱟᱜ ᱮᱠᱟᱠᱟᱨ ᱪᱟᱵᱟᱭᱮᱱ, ᱦᱮᱸ ᱥᱮ? ᱯᱟᱨᱟᱝ ᱢᱳᱠᱥᱚ ᱡᱩᱫᱤ ᱵᱚ ᱞᱟᱹᱭᱟ, ᱛᱟᱦᱞᱮ ᱚᱱᱟ ᱠᱟᱛᱷᱟ ᱡᱩᱫᱤ ᱞᱟᱝ ᱥᱟᱵᱟ, ᱛᱟᱦᱞᱮ ᱠᱤᱱᱛᱩ ᱴᱷᱟᱠᱩᱨ ᱠᱤᱱᱛᱩ ᱟᱵᱚᱣᱟᱜ ᱡᱟᱦᱟᱸ ᱥᱮᱱᱥ, ᱤᱧᱟᱹᱜ ᱛᱟᱞᱟᱛᱮ ᱡᱟᱦᱟᱸᱧ ᱵᱩᱡᱽ ᱫᱟ, ᱡᱮ ᱟᱵᱚ ᱴᱷᱟᱠᱩᱨ ᱫᱚ ᱯᱩᱨᱟᱹᱯᱩᱨᱤ ᱫᱚ ᱵᱟᱵᱚ ᱵᱩᱡᱽ ᱫᱟᱲᱮᱭᱟᱭᱟ᱾ ᱟᱭᱟᱜ ᱥᱚᱨᱚᱱᱟᱯᱚᱱᱱᱚ ᱨᱮᱫᱚ ᱵᱚ ᱛᱟᱦᱮᱸ ᱫᱟᱲᱮᱭᱟᱜᱼᱟ᱾ ᱛᱚ ᱴᱷᱟᱠᱩᱨ ᱫᱚ ᱯᱩᱨᱟᱹᱯᱩᱨᱤ ᱫᱚ ᱵᱟᱵᱚ ᱵᱩᱡᱽ ᱫᱟᱲᱮᱭᱟᱭᱟ᱾ ᱚᱱᱟᱜᱮ ᱠᱟᱛᱷᱟ ᱫᱚ, ᱢᱟᱱᱮ ᱟᱡ ᱴᱷᱮᱱ ᱵᱚᱱ ᱢᱮᱥᱟᱜ ᱠᱟᱱᱟ, ᱠᱤᱱᱛᱩ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱨᱮ ᱦᱟᱸᱜ ᱠᱟᱹᱴᱤᱡ ᱮᱢ ᱯᱟᱸᱡᱟ ᱧᱟᱢ ᱫᱟᱲᱮᱭᱟᱜ ᱠᱷᱟᱱ ᱵᱷᱟᱜᱮᱭᱟ᱾ ᱚᱸᱰᱮ ᱞᱟᱹᱭ ᱢᱮᱱᱟᱜᱼᱟ, ᱵᱟᱨᱭᱟ ᱴᱷᱟᱶ ᱢᱮᱱᱟᱜᱼᱟ᱾ ᱟᱪᱪᱷᱟ᱾ ᱡᱟᱦᱟᱸᱭ ᱵᱷᱟᱹᱜᱤ ᱠᱚ ᱠᱟᱹᱢᱤᱭᱟ, ᱟᱭᱟᱜ ᱥᱩᱨ ᱨᱮ ᱫᱚᱦᱚ ᱠᱚᱣᱟᱭ᱾ ᱦᱮᱸ, ᱟᱡ ᱥᱩᱨ ᱨᱮ, ᱢᱟᱱᱮ, ᱟᱨ ᱡᱟᱦᱟᱸᱭ ᱵᱟᱹᱲᱤᱡ ᱠᱚ ᱠᱟᱹᱢᱤᱭᱟ, ᱥᱮ ᱡᱟᱦᱟᱸᱭ ᱫᱚ ᱯᱟᱯ ᱵᱚᱱ ᱢᱮᱱ ᱫᱟᱲᱮᱭᱟᱜᱼᱟ, ᱩᱱᱠᱩ ᱫᱚ ᱥᱟᱺᱜᱤᱧ ᱧᱚᱜ ᱨᱮ ᱫᱚᱦᱚ ᱠᱚᱣᱟᱭ᱾ ᱢᱟᱱᱮ ᱵᱟᱨᱭᱟ ᱡᱟᱭᱜᱟ ᱚᱸᱰᱮ ᱞᱟᱹᱭ ᱟᱠᱟᱱᱟ᱾ ᱟᱫᱚ ᱢᱤᱫ ᱞᱮᱠᱟᱛᱮ ᱧᱮᱞᱚᱜ ᱠᱟᱱᱟ, ᱯᱩᱨᱟᱹᱯᱩᱨᱤ ᱢᱮᱥᱟᱜ ᱠᱟᱱᱟ ᱵᱚᱱ ᱢᱮᱥᱟ ᱫᱚ, ᱠᱤᱱᱛᱩ ᱟᱨ ᱢᱤᱫ ᱥᱮᱫ ᱛᱮ ᱧᱮᱞᱚᱜ ᱠᱟᱱᱟ, ᱢᱮᱥᱟᱜ ᱠᱟᱱ ᱨᱮᱦᱚᱸ ᱵᱚᱱ ᱴᱷᱟᱹᱠᱩᱨ ᱫᱚ ᱵᱟᱵᱚᱱ ᱦᱩᱭ ᱫᱟᱲᱮᱭᱟᱜᱼᱟ᱾ ᱮᱴᱟᱜ ᱫᱚᱨᱥᱚᱱ ᱨᱮ ᱡᱟᱦᱟᱸ ᱞᱮᱠᱟ ᱵᱚᱱ ᱧᱮᱞ ᱟᱠᱟᱫᱟ, ᱚᱱᱟ ᱫᱚ ᱵᱟᱵᱚ ᱦᱩᱭ ᱫᱟᱲᱮᱭᱟᱜᱼᱟ᱾ ᱚᱱᱟ ᱫᱚ ᱵᱟᱵᱚᱱ ᱦᱩᱭ ᱫᱟᱲᱮᱭᱟᱜᱼᱟ᱾ ᱡᱟᱨ ᱠᱟᱨᱚᱱᱮ ᱟᱵᱚᱣᱟᱜ ᱫᱚ ᱡᱚᱱᱢᱚ ᱢᱨᱤᱛᱛᱩ ᱫᱚ ᱛᱟᱦᱮᱱ ᱠᱟᱱ ᱜᱮᱭᱟ, ᱢᱟᱱᱮ ᱵᱟᱝ ᱢᱩᱪᱟᱹᱫᱚᱜ ᱠᱟᱱᱟ᱾ ᱟᱨ ᱢᱤᱫᱴᱟᱝ ᱞᱚᱡᱤᱠᱮᱞ, ᱢᱟᱱᱮ ᱱᱚᱣᱟ ᱤᱧᱟᱹᱜ ᱵᱟᱥᱛᱚᱵᱚᱛᱟ ᱠᱷᱚᱱ ᱩᱭᱦᱟᱹᱨ ᱠᱤᱫᱟᱹᱧ᱾ ᱡᱚᱠᱷᱚᱱ ᱜᱚᱡ ᱜᱩᱨᱩᱜ ᱠᱟᱱᱟ ᱵᱚ, ᱨᱩᱢ ᱰᱟᱠᱟᱣ ᱠᱚ ᱥᱮ ᱵᱚᱸᱜᱟ ᱵᱩᱨᱩ ᱡᱚᱠᱷᱚᱱ ᱵᱚ ᱨᱩᱢ, ᱠᱤᱱᱛᱩ ᱴᱷᱟᱹᱠᱩᱨ ᱨᱩᱯ ᱛᱮᱫᱚ ᱚᱠᱚᱭ ᱵᱟᱠᱚ ᱦᱤᱡᱩᱜ ᱠᱟᱱᱟ? ᱵᱟ᱾ ᱵᱚᱸᱜᱟ ᱵᱩᱨᱩ ᱡᱟᱦᱮᱨ ᱨᱩᱯ ᱛᱮᱜᱮ ᱦᱤᱡᱩᱜ ᱠᱟᱱᱟ, ᱦᱮᱸ ᱥᱮ? ᱢᱟᱨᱟᱝ ᱵᱩᱨᱩ, ᱢᱟᱨᱟᱝ ᱵᱩᱨᱩ᱾ ᱢᱟᱱᱮ ᱨᱩᱢ, ᱦᱮᱸ, ᱤᱭᱟᱹ ᱥᱚᱢᱚᱭ, ᱵᱷᱟᱸᱰᱟᱱ, ᱜᱚᱡ ᱜᱩᱨ ᱥᱚᱢᱚᱭ ᱫᱚ ᱢᱟᱨᱟᱝ ᱵᱩᱨᱩ ᱜᱮᱠᱚ ᱫᱚᱦᱚᱭᱮ ᱠᱟᱱᱟ, ᱢᱟᱱᱮ᱾ ᱟᱫᱚ ᱞᱟᱹᱭᱫᱟᱹᱧ, ᱱᱚᱜᱼᱚᱭ ᱡᱮ ᱟᱛᱢᱟ ᱨᱮᱱᱟᱜ ᱰᱤᱵᱷᱟᱡᱚᱱ, ᱦᱮᱸ ᱥᱮ? ᱟᱛᱢᱟ ᱦᱚᱸ ᱠᱤᱱᱛᱩ ᱢᱟᱨᱟᱝ ᱵᱩᱨᱩ ᱫᱚ ᱵᱟᱭ ᱴᱷᱤᱠᱟᱹ ᱫᱟᱲᱮᱭᱟᱭ ᱠᱟᱱᱟ᱾ ᱧᱮᱞ ᱢᱮ, ᱚᱸᱰᱮ ᱜᱮ ᱰᱤᱯᱷᱟᱨᱮᱱᱥ ᱠᱟᱱᱟ ᱠᱤᱱ ᱠᱤᱱᱛᱩ᱾ ᱜᱚᱡ ᱠᱟᱱᱟᱭ, ᱡᱟᱦᱟᱸᱭ ᱜᱚᱡ ᱜᱩᱨ ᱠᱟᱱᱟᱭ, ᱩᱱᱤ ᱦᱚᱸ ᱨᱩᱢ ᱰᱟᱠᱟᱭ ᱠᱟᱱᱟ ᱠᱚ᱾ ᱡᱟᱦᱟᱸᱭ ᱢᱟᱨᱟᱝ ᱵᱩᱨᱩ, ᱩᱱᱤ ᱦᱚᱸ ᱨᱩᱢ ᱰᱟᱠᱟᱭ ᱠᱟᱱᱟ ᱠᱤᱱ᱾ ᱰᱤᱵᱷᱟᱭᱤᱰ ᱠᱤᱱ, ᱢᱟᱱᱮ ᱪᱮᱫ? ᱟᱵᱚ ᱫᱚ ᱩᱱᱤᱭᱟᱜ ᱰᱟᱦᱟᱨ ᱨᱮ ᱰᱟᱨᱦᱟᱱ ᱠᱚᱱ ᱠᱟᱱᱟ ᱵᱚ, ᱟᱵᱚ ᱩᱱᱤᱭᱟᱜ ᱚᱲᱟᱜ ᱨᱮᱵᱚ ᱪᱟᱞᱟᱣ ᱫᱟᱲᱮᱭᱟᱜᱼᱟ, ᱠᱤᱱᱛᱩ ᱚᱱᱟ ᱚᱲᱟᱜ ᱨᱮᱱ ᱟᱡ ᱢᱟᱹᱞᱤᱠ ᱡᱟᱦᱟᱸ, ᱩᱱᱤ ᱞᱮᱠᱟ ᱫᱚ ᱵᱟᱵᱚ ᱦᱩᱭ ᱫᱟᱲᱮᱭᱟᱜᱼᱟ᱾ ᱦᱮᱸ, ᱩᱱᱤ ᱞᱮᱠᱟ ᱫᱚ ᱵᱟᱵᱚᱱ ᱦᱩᱭ ᱫᱟᱲᱮᱭᱟᱜᱼᱟ᱾ ᱡᱟᱦᱟᱸ ᱫᱚ ᱮᱴᱟᱜ ᱫᱚᱨᱥᱚᱱ ᱨᱮ ᱟᱵᱚ ᱯᱟᱲᱦᱟᱣ ᱠᱟᱫᱟ ᱵᱚᱱ, ᱠᱟᱹᱴᱤᱡ ᱞᱟᱹᱭ ᱦᱚᱪᱚᱧ ᱢᱮ᱾ ᱵᱤᱥᱮᱥ ᱢᱤᱫᱴᱤᱡ ᱯᱚᱫᱟᱨᱛᱷᱚ ᱢᱮᱱᱟᱜᱼᱟ᱾ ᱟᱢᱟᱜ ᱥᱩᱠ ᱫᱩᱠ, ᱟᱢᱟᱜ ᱡᱟᱦᱟᱸ ᱯᱟᱯ ᱯᱩᱱᱱᱚ ᱚᱨᱡᱚᱱ ᱟᱠᱟᱫᱟ, ᱢᱟᱱᱮ ᱟᱨᱡᱟᱣᱮᱫᱼᱟ ᱵᱚᱱ ᱡᱟᱦᱟᱸ ᱜᱮ ᱫᱩᱠ ᱥᱩᱠ, ᱦᱮᱸ, ᱜᱮᱭᱟᱱ, ᱦᱮᱸ, ᱫᱷᱚᱨᱚᱢ, ᱡᱟᱦᱟᱸ ᱜᱮᱵᱚᱱ ᱟᱨᱡᱟᱣᱮᱫ, ᱟᱵᱚᱣᱟᱜ, ᱟᱢᱟᱜ ᱟᱨᱡᱟᱣ ᱫᱚ ᱟᱢ ᱜᱮᱢ ᱡᱚᱢᱟ ᱱᱟᱦᱟᱜ᱾ ᱦᱮᱸ᱾ ᱟᱢ ᱜᱮ ᱵᱷᱳᱜᱽ ᱞᱟᱜᱟᱣ ᱢᱮᱭᱟ, ᱦᱮᱸ᱾ ᱡᱟᱦᱟᱸ ᱠᱟᱨᱚᱱ ᱛᱮ ᱢᱟᱱᱮ ᱟᱢᱟᱜ ᱟᱛᱢᱟ ᱫᱚ ᱟᱢ ᱜᱮ ᱱᱟᱦᱟᱜ ᱮᱢ ᱛᱟᱦᱮᱱ ᱠᱟᱱᱟ, ᱤᱧᱟᱹᱜ ᱟᱛᱢᱟ ᱫᱚ ᱤᱧ ᱜᱮ᱾ ᱟᱨ ᱪᱮᱫ, ᱵᱟᱲᱟᱭ ᱧᱟᱢᱮ ᱠᱟᱱᱟ ᱵᱚᱱ ᱢᱮᱱᱛᱮ ᱩᱱᱤᱭᱟᱜ ᱥᱩᱨ ᱥᱩᱯᱩᱨ ᱵᱚᱱ ᱥᱮᱱᱚᱜ ᱠᱟᱱᱟ, ᱱᱚᱝᱠᱟ ᱜᱮ ᱧᱮᱞᱚᱜ ᱠᱟᱱᱟ ᱟᱨ ᱪᱮᱫ᱾ ᱢᱟ ᱟᱫᱚ ᱞᱟᱹᱭ ᱛᱟᱞᱟᱝ ᱢᱮ᱾ ᱚᱱᱟ ᱜᱮ ᱤᱭᱩᱱᱤᱠ ᱢᱤᱫᱴᱟᱝ ᱯᱚᱭᱮᱱᱴ ᱛᱟᱵᱚ ᱟᱵᱚᱣᱟᱜ᱾ ᱢᱟᱱᱮ ᱤᱧ ᱜᱤᱧ ᱢᱟᱨᱟᱝ ᱵᱩᱨᱩ ᱩᱛᱟᱹᱨᱚᱜ ᱠᱟᱱᱟ, ᱤᱧ ᱜᱤᱧ ᱴᱷᱟᱹᱠᱩᱨ, ᱦᱮᱸ᱾ ᱢᱟᱱᱮ ᱥᱤᱨᱡᱟᱹᱣᱤᱡ ᱤᱧ ᱦᱩᱭ ᱩᱛᱟᱹᱨᱚᱜ ᱠᱟᱱᱟ, ᱚᱱᱠᱟ ᱫᱚ ᱦᱟᱸᱜ ᱵᱟᱝ ᱧᱮᱞᱚᱜ ᱠᱟᱱᱟ᱾ ᱱᱚᱰᱮ ᱜᱮ ᱥᱯᱤᱱᱳᱡᱟ ᱴᱷᱮᱱ, ᱥᱯᱤᱱᱳᱡᱟ, ᱞᱟᱭᱤᱵᱱᱤᱡ ᱠᱷᱚᱱ, ᱞᱟᱭᱤᱵᱱᱤᱡ᱾ ᱥᱯᱤᱱᱳᱡᱟ ᱠᱷᱚᱱ ᱫᱚ ᱟᱵᱚ ᱫᱚ ᱟᱞᱟᱫᱟᱜ ᱠᱟᱱᱟ ᱵᱚᱱ ᱠᱤᱱᱛᱩ᱾ ᱥᱯᱤᱱᱳᱡᱟ ᱪᱮᱫ ᱞᱟᱹᱭᱫᱟ? ᱡᱷᱚᱛᱚ ᱜᱮ, ᱡᱷᱚᱛᱚ ᱜᱮ, ᱦᱮᱸ᱾ ᱴᱷᱟᱹᱠᱩᱨ ᱥᱟᱞᱟᱜ ᱡᱷᱚᱛᱚ ᱢᱤᱫ ᱮᱫ ᱠᱚᱣᱟ, ᱦᱮᱸ ᱥᱮ? ᱴᱷᱟᱹᱠᱩᱨ ᱫᱚ ᱟᱞᱚᱢ ᱞᱟᱹᱭ ᱛᱟᱵᱚᱱᱟ, ᱩᱱᱤ ᱫᱚ ᱚᱱᱠᱟᱭ ᱞᱟᱹᱭ ᱟᱠᱟᱫ ᱨᱮᱦᱚᱸ, ᱩᱱᱤ ᱫᱚ ᱟᱭᱟᱜ ᱠᱟᱛᱷᱟ ᱛᱮᱜᱮ ᱞᱟᱹᱭ ᱛᱟᱞᱟᱝ ᱢᱮ᱾ ᱦᱮᱸ, ᱩᱱᱤ ᱞᱟᱹᱭᱫᱟ ᱡᱷᱚᱛᱚ ᱜᱮ ᱤᱥᱥᱚᱨ ᱠᱟᱱᱟ, ᱡᱷᱚᱛᱚ ᱜᱮ, ᱦᱮᱸ, ᱵᱚᱸᱜᱟ ᱵᱩᱨᱩ ᱢᱤᱫᱴᱟᱝ ᱜᱮ᱾ ᱡᱷᱚᱛᱚ ᱜᱮ ᱢᱤᱫ ᱮᱫ ᱠᱚᱣᱟ, ᱦᱮᱸ ᱥᱮ? ᱦᱮᱸ, ᱯᱨᱚᱠᱨᱤᱛᱤ ᱦᱚᱸ ᱢᱤᱫ ᱜᱮᱭᱟ, ᱤᱥᱥᱚᱨ ᱦᱚᱸ ᱢᱤᱫ ᱜᱮᱭᱟ, ᱫᱨᱚᱵᱽᱵᱚ ᱦᱚᱸ ᱢᱤᱫ ᱜᱮᱭᱟ, ᱡᱷᱚᱛᱚ ᱜᱮ ᱢᱤᱫ ᱜᱮᱭᱟ᱾ ᱦᱮᱸ, ᱥᱚᱨᱵᱮᱥᱥᱚᱨᱵᱟᱫ ᱡᱟᱦᱟᱸ ᱠᱚ ᱢᱮᱛᱟᱭ ᱠᱟᱱᱟ, ᱡᱷᱚᱛᱚ ᱜᱮ ᱤᱥᱥᱚᱨ᱾ ᱚᱱᱟᱜᱮ ᱦᱚᱸᱜᱼᱚ ᱱᱚᱰᱮ ᱜᱮ ᱠᱟᱹᱡ ᱯᱷᱟᱨᱟᱠ ᱛᱟᱵᱚ᱾ ᱟᱫᱚ ᱚᱱᱟᱜᱮ ᱠᱟᱹᱡ, ᱡᱮ ᱟᱨ ᱦᱚᱸᱜᱼᱚᱭ ᱡᱮ ᱟᱞᱟᱝ ᱡᱟᱦᱟᱸ ᱞᱟᱝ ᱞᱟᱹᱭ ᱠᱮᱫᱟ ᱡᱮ ᱴᱷᱟᱹᱠᱩᱨ ᱫᱚ ᱵᱟᱢ ᱦᱩᱭ ᱫᱟᱲᱮᱭᱟᱜᱼᱟ, ᱟᱢ ᱫᱚ ᱴᱷᱟᱹᱠᱩᱨ ᱨᱮᱱᱟᱜ ᱰᱟᱦᱟᱨ ᱮᱢ ᱰᱟᱦᱨᱟᱣ ᱫᱟᱲᱮᱭᱟᱜᱼᱟ, ᱦᱮᱸ ᱥᱮ? ᱰᱟᱦᱨᱟᱣ ᱫᱟᱲᱮᱭᱟᱜᱼᱟ, ᱧᱟᱢ ᱫᱟᱲᱮᱭᱟᱭᱟᱢ᱾ ᱧᱟᱢ ᱫᱟᱲᱮ ᱢᱟᱱᱮ ᱤᱥᱥᱚᱨ ᱩᱯᱚᱞᱚᱵᱽᱫᱷᱤ, ᱤᱥᱥᱚᱨ ᱯᱨᱟᱯᱛᱚ ᱜᱮ ᱵᱩᱡᱷᱟᱹᱜ ᱠᱟᱱᱟ, ᱠᱤᱱᱛᱩ ᱩᱱᱤ ᱩᱛᱟᱹᱨ ᱫᱚ ᱵᱟᱢ ᱦᱩᱭᱩᱜ ᱠᱟᱱᱟ ᱱᱚᱝᱠᱟ, ᱦᱮᱸ᱾ ᱡᱟᱦᱟᱸ ᱫᱚ ᱮᱴᱟᱜ ᱫᱚᱨᱥᱚᱱ ᱨᱮ ᱡᱮ ᱩᱱᱤ ᱟᱢ ᱫᱚ ᱪᱟᱵᱟᱜᱼᱟ᱾ ᱟᱨ ᱵᱤᱞᱤᱱ ᱡᱚᱠᱷᱚᱱ ᱜᱮᱢ ᱵᱤᱞᱤᱱ ᱱᱟ ᱥᱮ, ᱟᱢ ᱫᱚ ᱥᱳᱥᱟᱭᱴᱤ ᱨᱮ ᱥᱟᱱᱛᱤ ᱡᱮ ᱫᱷᱚᱨᱚᱢᱮ ᱯᱨᱚᱛᱤᱥᱴᱷᱟᱭᱟ, ᱱᱚᱣᱟ ᱫᱚ ᱵᱟᱢ ᱫᱟᱲᱮᱭᱟᱜᱼᱟ ᱛᱚ᱾ ᱟᱨ ᱢᱤᱫᱴᱤᱡ ᱠᱟᱛᱷᱟ ᱱᱤᱛᱚᱜ ᱜᱮ ᱩᱭᱦᱟᱹᱨ ᱦᱮᱡ ᱟᱹᱧ ᱠᱟᱱᱟ, ᱦᱚᱲ ᱫᱚ ᱦᱟᱸᱜ ᱱᱚᱣᱟ ᱜᱟᱞᱢᱟᱨᱟᱣ ᱩᱱᱟᱹᱜ ᱵᱟᱠᱚ ᱥᱟᱵ ᱫᱟᱲᱮᱭᱟᱛᱟᱞᱟᱝᱟ᱾ ᱥᱟᱵ ᱢᱮ, ᱟᱞᱟᱝ ᱨᱮᱱ ᱦᱮᱰᱢᱟᱥᱴᱟᱨ ᱮ ᱛᱟᱦᱮᱸ ᱠᱟᱱᱟ, ᱥᱟᱵ ᱢᱮ ᱩᱱᱤ ᱫᱚ ᱯᱨᱚᱯᱷᱮᱥᱟᱨ ᱠᱤᱝᱵᱟ ᱮᱥᱳᱥᱤᱭᱮᱴ ᱯᱨᱚᱯᱷᱮᱥᱟᱨ, ᱮᱥᱳᱥᱤᱭᱮᱴ ᱯᱨᱚᱯᱷᱮᱥᱟᱨ ᱯᱮᱭᱟ ᱫᱷᱟᱯ ᱠᱚ ᱞᱟᱦᱟᱜᱼᱟ ᱛᱚ, ᱮᱥᱤᱥᱴᱮᱱᱴ, ᱮᱥᱳᱥᱤᱭᱮᱴ ᱟᱨ ᱯᱨᱚᱯᱷᱮᱥᱟᱨ, ᱦᱮᱸ ᱥᱮ? ᱩᱱᱤᱭᱟᱜ ᱦᱚᱸ ᱯᱳᱥᱴ ᱛᱟᱦᱮᱸ ᱠᱟᱱᱟ, ᱯᱨᱚᱯᱷᱮᱥᱟᱨ ᱯᱳᱥᱴ᱾ ᱟᱨ ᱟᱢ ᱤᱧ ᱦᱚᱸ ᱚᱱᱟ ᱯᱳᱥᱴ ᱨᱮᱜᱮ ᱞᱟᱝ ᱪᱟᱞᱟᱣ ᱮᱱᱟ, ᱢᱟᱱᱮ ᱚᱸᱰᱮ ᱜᱮᱞᱟᱝ ᱥᱮᱴᱮᱨ ᱮᱱᱟ᱾ ᱠᱤᱱᱛᱩ ᱥᱮᱴᱮᱨ ᱠᱟᱛᱮ ᱦᱚᱸ ᱩᱱᱤ ᱟᱞᱟᱫᱟ ᱵᱮᱠᱛᱤ, ᱤᱧ ᱟᱞᱟᱫᱟ ᱵᱮᱠᱛᱤ, ᱱᱚᱝᱠᱟ ᱦᱚᱸ ᱢᱤᱫᱴᱤᱡ ᱪᱤᱱᱛᱟᱹ ᱵᱷᱟᱵᱽᱱᱟ ᱧᱮᱞᱚᱜ ᱠᱟᱱᱟ᱾ ᱦᱮᱸ᱾ ᱵᱟᱝ, ᱚᱱᱟ ᱢᱟᱱᱮ ᱯᱳᱥᱴ ᱨᱮ, ᱢᱟᱱᱮ ᱯᱳᱥᱴ ᱨᱮ, ᱯᱳᱥᱴ ᱫᱚ ᱢᱟᱱᱮ ᱦᱚᱸᱜᱼᱚᱭ ᱡᱟᱦᱟᱸ ᱩᱱᱟᱹᱜ ᱫᱚ ᱵᱟᱝ ᱵᱟᱠᱷᱟᱜ ᱠᱟᱱᱟ ᱵᱟᱠᱷᱟ ᱫᱚ᱾ ᱵᱟᱭ ᱜᱟᱱᱚᱜᱼᱟ, ᱠᱟᱨᱚᱱ ᱚᱱᱟ ᱯᱳᱥᱴ ᱡᱩᱫᱤ ᱞᱟᱝ ᱧᱮᱞᱟ, ᱯᱳᱥᱴ ᱫᱚ ᱵᱟᱝ, ᱟᱞᱟᱝ ᱫᱚ ᱵᱮᱠᱛᱤ ᱵᱤᱥᱮᱥ ᱞᱟᱝ ᱧᱮᱞ ᱮᱫᱟ᱾ ᱦᱮᱸ, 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 ᱵᱮᱠᱛᱤ ᱵᱤᱥᱮᱥ ᱩᱱᱤ ᱛᱟᱦᱮᱸ ᱠᱟᱱᱟᱭ᱾ ᱡᱮᱢᱚᱱ ᱟᱞᱚ ᱠᱚ ᱢᱚᱱᱮ ᱢᱟ ᱡᱮ ᱯᱳᱥᱴ ᱨᱮ ᱡᱚᱠᱷᱚᱱᱮ ᱪᱟᱞᱟᱜ ᱠᱟᱱᱟ, ᱯᱨᱚᱯᱷᱮᱥᱟᱨᱚᱜ ᱠᱟᱱᱟᱭ, ᱚᱱᱟ ᱯᱨᱚᱯᱷᱮᱥᱟᱨ ᱨᱚᱲ ᱨᱮᱫᱚ ᱵᱟᱝ, ᱚᱱᱟ ᱵᱮᱠᱛᱤ ᱡᱟᱦᱟᱸᱭ ᱚᱸᱰᱮ ᱪᱟᱞᱟᱜ, ᱦᱳᱭ, ᱦᱳᱭ, ᱦᱳᱭ᱾ ᱩᱱᱤ ᱵᱮᱠᱛᱤ ᱫᱚ ᱠᱤᱱᱛᱩ ᱩᱱᱤ ᱵᱮᱠᱛᱤ ᱫᱚ ᱵᱟᱭ ᱦᱩᱭᱩᱜᱼᱟ, ᱞᱟᱦᱟᱛᱮ ᱡᱟᱦᱟᱸᱭ ᱛᱟᱦᱮᱸ ᱠᱟᱱᱟ᱾ ᱦᱮᱸ, ᱦᱮᱸ, ᱚᱱᱠᱟ ᱡᱤᱱᱤᱥ᱾ ᱱᱚᱜᱼᱚᱭ ᱱᱚᱰᱮ, ᱦᱮᱸ ᱥᱮ? ᱠᱤᱪᱷᱩᱴᱟ, ᱢᱟᱱᱮ ᱯᱩᱨᱟᱹ ᱫᱚ ᱱᱚᱣᱟ ᱛᱮᱦᱚᱸ ᱵᱟᱠᱷᱟ ᱫᱚ ᱵᱟᱝ ᱪᱟᱞᱟᱜᱼᱟ, ᱡᱟᱥᱴ ᱢᱤᱫᱴᱤᱡ ᱩᱫᱟᱦᱚᱨᱚᱱ ᱥᱟᱭᱤᱰ ᱨᱮ ᱟᱹᱜᱩ ᱦᱩᱭᱱᱟ᱾ ᱦᱮᱸ᱾ ᱟᱨ ᱢᱤᱫᱴᱟᱝ ᱱᱤᱛᱚᱜ ᱜᱤᱧ ᱞᱟᱹᱭᱮᱫ ᱛᱟᱦᱮᱸᱜᱼᱟ, ᱡᱟᱭᱦᱳᱠ ᱦᱤᱲᱤᱧ ᱠᱤᱫᱤᱧ᱾ ᱟᱪᱪᱷᱟ, ᱡᱮ ᱠᱟᱛᱷᱟ ᱫᱚ ᱱᱚᱣᱟ ᱡᱮ ᱱᱚᱜᱼᱚᱭ ᱡᱮ ᱤᱭᱟᱹ ᱞᱟᱹᱭ ᱫᱟᱭ, ᱦᱟᱭᱰᱮᱜᱟᱨ ᱞᱟᱹᱭ ᱫᱟᱭ, ᱟᱵᱚ ᱞᱮᱝᱜᱩᱭᱮᱡᱽ ᱨᱮᱵᱚ ᱵᱟᱥ ᱮᱫᱟ, ᱦᱮᱸ ᱥᱮ? ᱞᱮᱝᱜᱩᱭᱮᱡᱽ ᱟᱵᱚ ᱵᱷᱤᱛᱤᱨ ᱨᱮ ᱵᱟᱝ ᱵᱟᱹᱱᱩᱜᱼᱟ, ᱦᱮᱸ ᱥᱮ? ᱞᱮᱝᱜᱩᱭᱮᱡᱽ ᱞᱮᱠᱟᱛᱮ ᱥᱟᱹᱨᱤ ᱡᱩᱫᱤ ᱠᱟᱛᱷᱟ ᱞᱟᱝ ᱞᱟᱹᱭᱟ, ᱦᱮᱸ ᱥᱮ? ᱛᱟᱦᱞᱮ ᱥᱟᱹᱨᱤ ᱫᱚ ᱞᱮᱝᱜᱩᱭᱮᱡᱽ ᱛᱟᱞᱟ ᱛᱮᱜᱮ ᱞᱟᱝ ᱵᱟᱠᱷᱟᱭᱮᱫᱟ᱾ ᱟᱫᱚ ᱱᱩᱭ ᱫᱚ ᱛᱟᱦᱞᱮ ᱞᱟᱦᱟ ᱠᱷᱚᱱ ᱜᱮ ᱢᱮᱱᱟᱭᱟ? ᱢᱮᱱᱟᱜᱼᱟ᱾ ᱦᱮᱸ ᱥᱮ? ᱡᱮᱢᱚᱱ ᱟᱹᱰᱤ ᱦᱚᱲ ᱠᱚ ᱞᱟᱹᱭ ᱮᱫᱟ ᱡᱮ ᱥᱟᱶᱛᱟ ᱛᱮᱭᱟᱨ ᱯᱚᱨ ᱫᱷᱚᱨᱚᱢ ᱛᱮᱭᱟᱨᱚᱜ ᱠᱟᱱᱟ᱾ ᱤᱧ ᱫᱚ ᱱᱚᱣᱟ ᱵᱤᱨᱩᱫᱽ ᱨᱮ ᱱᱚᱣᱟ ᱜᱮ ᱞᱚᱡᱤᱠ ᱛᱤᱧ ᱡᱮ ᱫᱷᱚᱨᱚᱢ ᱫᱚ ᱚᱠᱚᱭ ᱪᱤᱱᱦᱟᱹᱣᱟᱫ ᱠᱚ ᱛᱟᱦᱮᱸᱜ ᱟᱭ? ᱦᱮᱸ ᱥᱮ? ᱴᱷᱟᱹᱠᱩᱨᱟᱜ ᱯᱟᱱᱛᱷᱟ ᱚᱠᱚᱭ ᱪᱤᱱᱦᱟᱹᱣᱟᱫ ᱠᱚᱣᱟᱭ? ᱢᱟᱹᱱᱢᱤ᱾ ᱢᱟᱨᱟᱝ ᱵᱩᱨᱩ᱾ ᱛᱟᱦᱞᱮ ᱢᱟᱹᱱᱢᱤ ᱥᱤᱨᱡᱚᱱ ᱞᱟᱦᱟ ᱨᱮᱜᱮ ᱚᱱᱟ ᱫᱚ ᱛᱟᱦᱮᱸ ᱠᱟᱱ ᱜᱮᱭᱟ᱾ ᱢᱮᱱᱠᱷᱟᱱ ᱢᱟᱹᱱᱢᱤ ᱯᱚᱨᱮ ᱠᱚ ᱩᱯᱨᱩᱢ ᱠᱮᱫᱟ, ᱚᱱᱟ ᱫᱚ ᱩᱯᱨᱩᱢ ᱧᱟᱢ ᱠᱮᱫᱟ ᱠᱚ, ᱩᱨᱩᱢ ᱧᱟᱢ ᱠᱮᱫᱟ ᱠᱚ, ᱩᱯᱨᱩᱢ ᱫᱚ ᱵᱟᱝ, ᱩᱨᱩᱢ ᱧᱟᱢ ᱠᱮᱫᱟ ᱠᱚ᱾ ᱱᱚᱰᱮ ᱟᱨᱚ ᱦᱟᱭᱰᱮᱜᱟᱨ ᱥᱚᱸᱜᱮ ᱱᱚᱣᱟ ᱦᱚᱸᱢ ᱧᱟᱢᱟ, ᱵᱷᱟᱥᱟ ᱠᱷᱚᱱᱟᱜ ᱟᱨᱚ ᱫᱚᱨᱥᱚᱱ ᱨᱮ ᱠᱟᱹᱴᱤᱡ ᱞᱟᱝ ᱩᱪᱟᱹᱲ ᱞᱮᱱ ᱜᱮ᱾ ᱦᱮᱸ᱾ ᱱᱩᱭ ᱦᱮᱜᱮᱞ, ᱦᱮᱜᱮᱞ᱾ ᱦᱮᱸ᱾ ᱢᱟᱱᱮ ᱦᱮᱜᱮᱞ ᱪᱮᱫ ᱞᱮᱠᱟᱭ ᱞᱟᱹᱭ ᱞᱮᱫᱟ ᱡᱮ ᱩᱱᱤ ᱴᱷᱮᱡ ᱡᱟᱦᱟᱸ ᱠᱤᱪᱷᱩ ᱢᱮᱱᱟᱜᱼᱟ, ᱪᱳᱭᱛᱚᱱᱱᱚᱢᱚᱭ, ᱡᱩᱠᱛᱤᱢᱚᱭ, ᱡᱟ ᱠᱤᱪᱷᱩ ᱢᱮᱱᱟᱜᱼᱟ, ᱦᱮᱸ ᱥᱮ? ᱦᱮᱸ᱾ ᱚᱱᱟᱜᱮ ᱟᱡ ᱠᱷᱚᱱᱟᱜ ᱪᱷᱟᱰᱟᱣ ᱠᱟᱛᱮ, ᱢᱟᱱᱮ ᱪᱷᱟᱰᱟᱣᱟᱜ ᱠᱟᱱᱟᱭ ᱥᱮ ᱵᱷᱟᱜᱚᱜ ᱠᱟᱱᱟᱭ, ᱦᱟᱹᱴᱤᱧᱚᱜ ᱠᱟᱱᱟᱭ, ᱦᱟᱹᱴᱤᱧ ᱦᱟᱹᱴᱤᱧ ᱛᱮ, ᱦᱟᱹᱴᱤᱧ ᱦᱟᱹᱴᱤᱧ ᱛᱮ ᱟᱨᱚ ᱟᱡ ᱜᱮ ᱩᱯᱚᱞᱚᱵᱽᱫᱷᱤᱜ ᱠᱟᱱᱟᱭ, ᱟᱡ ᱴᱷᱮᱱ ᱜᱮ ᱥᱮᱴᱮᱨᱚᱜ ᱠᱟᱱᱟᱭ᱾ ᱦᱮᱸ, ᱦᱮᱸ᱾ ᱢᱟᱱᱮ ᱟᱡ ᱴᱷᱮᱡ ᱡᱟᱦᱟᱸ ᱡᱩᱠᱛᱤᱢᱚᱭ, ᱢᱟᱱᱮ ᱞᱚᱡᱤᱠᱮᱞ, ᱪᱮᱫ ᱮᱢ ᱞᱟᱹᱭᱟ, ᱪᱮᱛᱚᱱᱟ, ᱠᱚᱱᱥᱟᱥᱱᱮᱥ, ᱡᱟᱜᱮ ᱢᱮᱱᱟᱜ ᱡᱚᱛᱚ ᱜᱮ ᱱᱚᱰᱮ ᱦᱚᱸ ᱯᱟᱥᱱᱟᱣ ᱦᱮᱡ ᱟᱠᱟᱱᱟ, ᱦᱮᱸ ᱥᱮ? ᱦᱮᱸ᱾ ᱟᱪᱪᱷᱟ᱾ ᱦᱮᱸ, ᱡᱮᱢᱚᱱ ᱪᱮᱛᱚᱱᱟ ᱟᱡ ᱩᱯᱚᱞᱚᱵᱽᱫᱷᱤ ᱞᱟᱹᱜᱤᱫ ᱟᱡ ᱱᱮᱜᱮᱥᱚᱱ ᱠᱟᱛᱮ ᱪᱟᱞᱟᱜ ᱠᱟᱱᱟᱭ, ᱦᱮᱸ ᱥᱮ? ᱟᱡ ᱜᱮ ᱩᱯᱚᱞᱚᱵᱽᱫᱷᱤᱜ ᱠᱟᱱᱟᱭ ᱱᱟᱦᱟᱜ, ᱡᱟᱜᱮ᱾ ᱢᱟᱱᱮ ᱟᱡ, ᱚᱱᱟ ᱫᱚ ᱦᱟᱸᱜ ᱯᱚᱨᱮᱧ ᱤᱫᱤᱭᱮᱫᱟ, ᱡᱟᱥᱴ ᱯᱚᱭᱮᱱᱴ ᱟᱣᱩᱴ ᱠᱟᱜ ᱠᱟᱹᱱᱟᱹᱧ᱾ ᱮᱠ ᱛᱟᱦᱮᱸ ᱠᱟᱱᱟᱭ, ᱢᱤᱫᱴᱟᱝ ᱮ ᱛᱟᱦᱮᱸ ᱠᱟᱱᱟ, ᱟᱭᱢᱟᱭᱮᱱᱟᱭ, ᱟᱭᱢᱟ ᱠᱷᱚᱱ ᱟᱨᱚ ᱟᱭᱢᱟ ᱛᱟᱞᱟ ᱠᱷᱚᱱᱟᱜ ᱟᱨᱚ ᱟᱡ ᱜᱮ ᱩᱯᱚᱞᱚᱵᱽᱫᱷᱤᱜ ᱞᱟᱹᱜᱤᱫ ᱮ, ᱡᱟᱜᱮ ᱛᱟᱦᱮᱸ ᱦᱚᱪᱚᱱ ᱚᱱᱟ ᱫᱚ᱾ ᱤᱧ ᱱᱤᱛᱚᱜ ᱡᱟᱦᱟᱸᱧ ᱞᱟᱹᱭᱫᱟ, ᱟᱵᱚᱣᱟᱜ ᱫᱚᱨᱥᱚᱱ ᱨᱮ, ᱟᱵᱚᱣᱟᱜ ᱪᱤᱱᱛᱟᱹ ᱵᱷᱟᱵᱽᱱᱟ ᱨᱮ ᱱᱚᱝᱠᱟ ᱠᱟᱱᱟ, ᱫᱷᱚᱨᱚᱢ ᱡᱟᱦᱟᱸ ᱠᱟᱛᱷᱟᱢ ᱟᱹᱜᱩ ᱠᱮᱫ ᱛᱟᱞᱟᱝ, ᱚᱱᱟ ᱫᱷᱚᱨᱚᱢ ᱱᱟᱦᱟᱜ ᱠᱟᱹᱴᱤᱡ ᱤᱧ ᱵᱤᱥᱞᱮᱥᱚᱱ ᱟᱢ ᱠᱟᱱᱟ ᱱᱚᱝᱠᱟ, ᱡᱮ ᱫᱷᱚᱨᱚᱢ ᱢᱮᱱ ᱛᱮᱫᱚ ᱱᱮᱭᱟᱢ ᱱᱮᱢᱟᱪᱟᱨ, ᱦᱮᱸ, ᱥᱚᱛ ᱱᱮᱭᱟᱢ, ᱥᱚᱛ ᱱᱮᱢᱟᱪᱟᱨ, ᱡᱟᱦᱟᱸ ᱫᱚ ᱦᱩᱭᱩᱜ ᱠᱟᱱᱟ ᱪᱟᱸᱫᱚ ᱵᱚᱸᱜᱟ ᱴᱷᱮᱡ ᱥᱮ ᱩᱱᱤ ᱥᱤᱥᱤᱨᱡᱟᱹᱣᱤᱡ ᱥᱤᱨᱡᱚᱱᱤᱭᱟᱹ ᱴᱷᱮᱡ ᱢᱮᱱᱟᱜᱼᱟ ᱡᱟᱦᱟᱸ, ᱚᱱᱟ ᱫᱚ ᱟᱵᱚ ᱴᱷᱮᱱ ᱦᱚᱸ ᱢᱮᱱᱟᱜᱼᱟ᱾ ᱟᱨ ᱚᱱᱟ ᱠᱚ ᱥᱟᱹᱫᱷᱩ ᱨᱟᱢᱪᱟᱸᱫᱽ ᱢᱩᱨᱢᱩ ᱦᱚᱸ ᱢᱤᱫᱴᱤᱡ ᱠᱟᱛᱷᱟ ᱡᱳᱨᱮ ᱮᱢ ᱠᱟᱫᱟ, ᱯᱟᱲᱦᱟᱣ ᱞᱮᱠᱷᱟᱱᱮᱢ ᱧᱟᱢᱟ, ᱡᱚᱛᱚ ᱦᱚᱲ ᱵᱚᱱ ᱧᱟᱢᱟ᱾ ᱫᱷᱚᱨᱚᱢ ᱠᱟᱨᱵᱟᱨ ᱢᱤᱫᱴᱤᱡ ᱠᱟᱛᱷᱟᱭ ᱞᱟᱹᱭ ᱠᱟᱫᱟ, ᱫᱷᱚᱨᱚᱢ ᱠᱟᱨᱵᱟᱨ ᱛᱮ ᱢᱚᱱᱮ ᱠᱚᱵᱚᱡ ᱦᱩᱭᱩᱜᱼᱟ, ᱫᱷᱚᱨᱚᱢ ᱠᱟᱨᱵᱟᱨ ᱛᱮ, ᱫᱷᱚᱨᱚᱢ ᱰᱟᱦᱟᱨ ᱛᱮ ᱛᱟᱲᱟᱢ ᱦᱩᱭᱩᱜᱼᱟ᱾ ᱦᱮᱸ, ᱟᱫᱚ ᱫᱷᱚᱨᱚᱢ ᱠᱟᱨᱵᱟᱨ ᱫᱚ ᱚᱱᱮ ᱚᱱᱟ ᱠᱚ, ᱢᱟᱱᱮ ᱥᱚᱛ ᱨᱮᱢ ᱛᱟᱦᱮᱱᱟ, ᱯᱚᱵᱤᱛᱨᱚᱢ ᱛᱟᱦᱮᱱᱟ, ᱥᱚᱝᱡᱚᱢ ᱨᱮᱢ ᱛᱟᱦᱮᱱᱟ, ᱢᱚᱱᱮᱢ ᱥᱟᱢᱵᱲᱟᱣᱟᱢ, ᱢᱚᱱᱮ ᱥᱟᱶᱛᱮ ᱱᱚᱜᱼᱚᱭ ᱢᱮᱫ, ᱢᱩ, ᱢᱚᱪᱟ ᱡᱚᱛᱚ ᱱᱚᱣᱟ ᱠᱚ ᱥᱟᱢᱵᱲᱟᱣᱟᱢ, ᱥᱟᱢᱵᱲᱟᱣ ᱛᱟᱞᱟᱛᱮ ᱢᱟᱱᱮ ᱫᱷᱚᱨᱚᱢ ᱠᱟᱨᱵᱟᱨ, ᱫᱷᱚᱨᱚᱢ ᱢᱮᱱᱛᱮ ᱫᱚ ᱡᱟᱦᱟᱸ ᱱᱟᱭ ᱱᱟᱯᱟᱭ ᱨᱮᱱᱟᱜ ᱡᱤᱱᱤᱥ, ᱵᱟᱹᱲᱤᱡ ᱥᱮᱱᱟᱜ ᱫᱚ ᱵᱟᱝ᱾ ᱦᱮᱸ, ᱛᱚ ᱱᱚᱣᱟ ᱠᱚᱫᱚ ᱟᱢ ᱞᱟᱹᱭᱮᱫ ᱞᱮᱠᱟ᱾ ᱵᱟᱝ, ᱤᱧ ᱠᱟᱹᱴᱤᱡ ᱠᱮᱪᱮᱫ ᱞᱮᱱᱜᱮ᱾ ᱦᱮᱸ᱾ ᱱᱚᱣᱟ ᱫᱚ ᱫᱷᱚᱨᱚᱢ ᱫᱚ ᱵᱟᱵᱚ ᱞᱟᱹᱭᱟ, ᱱᱚᱣᱟ ᱫᱚ ᱫᱷᱚᱨᱚᱢ ᱨᱮᱱᱟᱜ ᱯᱟᱱᱛᱷᱟ ᱢᱤᱫᱴᱟᱝ ᱵᱚ ᱞᱟᱹᱭ ᱫᱟᱲᱮᱭᱟᱜᱼᱟ᱾ ᱦᱮᱸ, ᱦᱮᱸ, ᱯᱟᱱᱛᱷᱟ᱾ ᱦᱮᱸ, ᱯᱟᱱᱛᱷᱟ ᱦᱚᱸ ᱞᱟᱹᱭ, ᱟᱨ ᱱᱚᱣᱟ ᱠᱚ ᱥᱚᱢᱚᱥᱴᱤ ᱞᱮᱠᱷᱟᱱᱮᱢ, ᱢᱤᱫ ᱴᱷᱮᱱ ᱞᱮᱠᱷᱟᱱᱮᱢ, ᱱᱚᱣᱟ ᱜᱮ ᱱᱟᱦᱟᱜ ᱫᱷᱚᱨᱚᱢ ᱨᱩᱯ ᱨᱮᱦᱚᱸ, ᱥᱚᱛ ᱟᱪᱚᱨᱚᱱ, ᱥᱚᱛ ᱵᱮᱵᱚᱦᱟᱨ, ᱱᱚᱣᱟ ᱦᱚᱸᱛᱚ ᱡᱟᱦᱟᱸᱭ ᱵᱚᱸᱜᱟ ᱵᱩᱨᱩ ᱵᱟᱠᱚ ᱯᱟᱹᱛᱭᱟᱹᱣ ᱠᱚᱣᱟ, ᱩᱱᱠᱩ ᱴᱷᱮᱡ ᱫᱚ ᱱᱚᱣᱟ ᱠᱚᱜᱮ ᱫᱷᱚᱨᱚᱢ ᱠᱟᱱᱟ, ᱦᱮᱸ ᱥᱮ? ᱫᱷᱚᱨᱚᱢ ᱵᱟᱢ ᱧᱟᱢᱟ ᱟᱨ ᱱᱚᱣᱟ ᱵᱮᱜᱚᱨ ᱫᱷᱚᱨᱚᱢ ᱦᱚᱸ ᱵᱟᱭ ᱛᱤᱸᱜᱩ ᱫᱟᱲᱮᱭᱟᱜᱼᱟ᱾ ᱦᱮᱸ᱾ ᱛᱚ ᱡᱟᱜᱮ ᱩᱯᱟᱫᱟᱱ ᱦᱤᱥᱟᱹᱵ ᱛᱮ, ᱩᱯᱟᱭ ᱦᱤᱥᱟᱹᱵ ᱛᱮ ᱡᱟᱦᱟᱸ ᱞᱮᱠᱟ ᱛᱮᱜᱮ ᱥᱟᱵᱚᱜ ᱠᱟᱱ, ᱱᱚᱣᱟ ᱠᱚᱫᱚ ᱛᱟᱦᱮᱸ ᱠᱟᱱᱟ, ᱟᱢᱟᱜ ᱠᱟᱛᱷᱟ ᱨᱮᱜᱮᱧ ᱦᱤᱡᱩᱜ ᱠᱟᱱᱟ, ᱢᱟᱲᱟᱝ ᱠᱷᱚᱡ ᱜᱮ ᱛᱟᱦᱮᱸ ᱠᱟᱱᱟ᱾ ᱟᱨ ᱱᱚᱣᱟ ᱢᱟᱨᱟᱝ ᱵᱩᱨᱩ ᱟᱵᱚᱭ ᱞᱟᱹᱭ ᱟᱵᱚᱱ ᱠᱟᱱᱟ, ᱱᱚᱝᱠᱟᱭ ᱯᱮ, ᱚᱱᱠᱟᱭ ᱯᱮ, ᱵᱚᱸᱜᱟ ᱵᱩᱨᱩ ᱥᱟᱫᱷᱟᱣ ᱠᱚᱯᱮ, ᱫᱩᱞ ᱪᱚᱰᱚᱨ ᱯᱮ, ᱢᱟᱱᱮ ᱦᱟᱺᱰᱤ ᱪᱚᱰᱚᱨ ᱠᱟᱛᱮ ᱡᱚᱢ ᱯᱮ, ᱡᱟᱦᱟᱱᱟᱜ ᱪᱟᱥ ᱟᱵᱟᱫ ᱠᱮᱫᱟ ᱵᱚᱱ, ᱞᱟᱦᱟ ᱵᱚᱸᱜᱟ ᱵᱩᱨᱩ ᱩᱫᱽᱫᱮᱥᱥᱚ ᱠᱟᱛᱮ ᱮᱢᱟ ᱠᱚᱯᱮ, ᱛᱟᱨᱯᱚᱨᱮ ᱡᱚᱢ ᱯᱮ, ᱱᱚᱣᱟ ᱠᱚ ᱦᱮᱡ ᱠᱟᱱᱟ ᱵᱮᱵᱚᱦᱟᱨ᱾ ᱦᱳᱭ, ᱟᱫᱚ ᱚᱱᱟᱜᱮ, ᱛᱟᱦᱞᱮ ᱦᱚᱸᱜᱼᱚ ᱱᱚᱰᱮ ᱡᱚᱠᱷᱚᱱ, ᱢᱟᱱᱮ, ᱤᱧ ᱫᱚ ᱥᱟᱹᱨᱤ ᱥᱟᱨᱱᱟ ᱠᱟᱛᱷᱟ ᱠᱚᱫᱚ ᱵᱟᱹᱧ ᱞᱟᱹᱭ ᱮᱫᱟ᱾ ᱚᱱᱟ ᱫᱚ ᱛᱟᱦᱮᱸ ᱦᱚᱪᱚᱱ, ᱦᱚᱲ ᱠᱚ ᱵᱤᱪᱟᱹᱨᱟ ᱥᱟᱹᱨᱤ ᱥᱟᱨᱱᱟ ᱫᱚ᱾ ᱱᱚᱜᱼᱚᱭ ᱡᱮ ᱡᱚᱠᱷᱚᱱ ᱞᱟᱹᱭ ᱜᱮᱭᱟ ᱵᱚ ᱡᱮ ᱵᱚᱸᱜᱟ ᱵᱩᱨᱩ ᱫᱚ ᱥᱟᱹᱨᱤ ᱥᱚᱛ ᱜᱮᱭᱟ ᱠᱚ, ᱦᱮᱸ ᱥᱮ? ᱱᱚᱰᱮ ᱠᱷᱚᱱ ᱜᱮ ᱵᱩᱡᱽ ᱠᱟᱱᱟ ᱡᱮ ᱫᱷᱚᱨᱚᱢ ᱫᱚ ᱥᱟᱹᱨᱤᱭᱟᱜ ᱜᱮ ᱫᱷᱚᱨᱚᱢ, ᱟᱨ ᱫᱷᱚᱨᱚᱢ ᱜᱮ ᱥᱟᱹᱨᱤ᱾ ᱱᱚᱣᱟ ᱜᱮ ᱞᱟᱹᱭ ᱜᱟᱱᱚᱜᱼᱟ ᱤᱧᱟᱹᱜ ᱢᱚᱛ ᱛᱮᱫᱚ᱾ ᱢᱟᱱᱮ ᱱᱚᱣᱟ ᱨᱮᱱᱟᱜ ᱯᱨᱚᱢᱟᱱ ᱡᱩᱠᱛᱤ ᱱᱚᱣᱟ ᱛᱤᱸᱜᱩᱱ ᱠᱟᱱᱟ, ᱦᱮᱸ ᱥᱮ? ᱮᱴᱟᱜ ᱠᱤᱪᱷᱩ ᱫᱚ ᱵᱟᱹᱧ ᱧᱮᱞ ᱧᱟᱢ ᱮᱫᱟ᱾ ᱦᱮᱸ, ᱠᱟᱛᱷᱟ ᱫᱚ ᱚᱱᱟᱜᱮ, ᱢᱟᱱᱮ ᱥᱟᱹᱨᱤ ᱜᱮ ᱫᱷᱚᱨᱚᱢ ᱠᱟᱱᱟ, ᱚᱱᱟ ᱦᱚᱸ ᱯᱨᱚᱛᱤᱥᱴᱷᱟᱣ ᱠᱟᱱᱟ, ᱟᱵᱚᱣᱟᱜ ᱨᱮᱫᱚ ᱯᱨᱚᱛᱤᱥᱴᱷᱟ ᱦᱚᱴᱚ ᱠᱟᱫᱟ ᱠᱚ᱾ ᱟᱨᱚ ᱮᱠᱫᱚᱢ᱾ ᱫᱷᱚᱨᱚᱢ ᱟᱨ ᱥᱟᱹᱨᱤ ᱵᱟᱝ ᱢᱤᱫᱼᱟ, ᱱᱚᱣᱟ ᱦᱚᱸ ᱢᱤᱫᱴᱤᱡ ᱧᱮᱞᱚᱜᱼᱟ᱾ ᱡᱮᱢᱚᱱ ᱞᱟᱹᱭᱫᱟ, ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ, ᱱᱚᱰᱮ ᱫᱚ ᱵᱟᱨᱭᱟ ᱵᱷᱮᱜᱟᱨ ᱟᱠᱟᱫᱟᱭ ᱩᱱᱤ᱾ ᱦᱮᱸ, ᱦᱮᱸ᱾ ᱦᱮᱸ ᱥᱮ? ᱢᱟᱱᱮ ᱟᱢ ᱥᱟᱹᱨᱤ ᱫᱚ ᱢᱮᱱᱟᱜᱼᱟ, ᱥᱟᱹᱨᱤ ᱢᱮᱱᱟᱜᱼᱟ, ᱚᱱᱮ ᱡᱟᱦᱟᱸ ᱱᱤᱛᱚᱜ ᱜᱮᱢ ᱞᱟᱹᱭ ᱠᱮᱫ ᱛᱟᱞᱟᱝᱟ, ᱥᱟᱹᱨᱤ, ᱥᱚᱛ ᱥᱟᱹᱨᱤ ᱜᱮᱭᱟ ᱠᱚ᱾ ᱥᱚᱛ ᱟᱨ ᱥᱟᱹᱨᱤ ᱢᱤᱫ ᱠᱟᱛᱷᱟ ᱠᱟᱱᱟ᱾ ᱥᱚᱛ ᱜᱮᱭᱟ ᱠᱚ ᱢᱟᱱᱮ ᱢᱮᱱᱟᱜ ᱠᱚᱣᱟ, ᱮᱠᱡᱤᱥᱴᱮᱱᱥ ᱩᱫᱩᱜᱚᱜ ᱠᱟᱱᱟ᱾ ᱱᱚᱣᱟ ᱫᱚ ᱫᱚᱨᱥᱚᱱ ᱨᱮ ᱟᱵᱚ ᱵᱚᱱ ᱯᱟᱲᱦᱟᱣ ᱟᱠᱟᱫᱟ, ᱦᱮᱸ ᱥᱮ? ᱦᱮᱞᱳ? ᱦᱮᱸ, ᱦᱮᱸ, ᱟᱸᱡᱚᱢ ᱧᱟᱢ ᱫᱟᱹᱧ᱾ ᱥᱚᱛ ᱢᱟᱱᱮ ᱮᱠᱡᱤᱥᱴᱮᱱᱥ, ᱦᱮᱸ ᱥᱮ? ᱥᱚᱛᱛᱟ ᱢᱮᱱᱟᱜ ᱛᱟᱭᱟ᱾ ᱵᱚᱸᱜᱟ ᱵᱩᱨᱩ ᱦᱚᱸ ᱢᱮᱱᱟᱜ ᱠᱚᱣᱟ, ᱥᱟᱹᱨᱤ ᱜᱮᱭᱟ ᱠᱚ᱾ ᱚᱱᱟ ᱥᱟᱹᱨᱤ ᱥᱚᱛ, ᱱᱚᱣᱟ ᱫᱚ ᱚᱱᱛᱮ ᱫᱷᱟᱨᱟᱛᱮ ᱤᱫᱤ ᱞᱮᱠᱷᱟᱡ ᱫᱚ ᱚᱱᱟ ᱥᱮᱫ ᱵᱩᱡᱷᱟᱹᱜᱼᱟ ᱡᱮ ᱢᱮᱱᱟᱜ ᱠᱚᱣᱟ᱾ ᱦᱮᱸ᱾ ᱦᱮᱸ, ᱢᱮᱱᱟᱜᱼᱟ, ᱛᱟᱦᱮᱱᱟ᱾ ᱦᱮᱸ, ᱟᱪᱪᱷᱟ᱾ ᱱᱚᱰᱮ ᱥᱟᱵ ᱫᱟᱲᱮᱭᱟᱫᱟᱢ ᱛᱚ? ᱦᱮᱸ, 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 ᱵᱩᱡᱽ ᱫᱟᱲᱮᱭᱟᱫᱟᱹᱧ᱾ ᱥᱚᱛ ᱥᱟᱹᱨᱤ᱾ ᱟᱪᱪᱷᱟ, ᱱᱚᱣᱟ ᱦᱩᱭᱱᱟ, ᱥᱚᱛ ᱥᱟᱹᱨᱤ ᱛᱟᱦᱮᱸ ᱦᱚᱪᱚᱱ᱾ ᱟᱨ ᱮᱠᱟᱞ ᱥᱟᱹᱨᱤ ᱢᱟ ᱩᱱᱤ ᱢᱮᱱᱟᱭ ᱜᱮᱭᱟ, ᱚᱱᱟ ᱫᱚ ᱚᱥᱩᱵᱤᱫᱷᱟ ᱵᱟᱝ ᱠᱟᱱᱟ᱾ ᱮᱨᱯᱚᱨ ᱱᱚᱰᱮᱧ ᱦᱤᱡᱩᱜ ᱠᱟᱱᱟ ᱟᱨᱚ, ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ᱾ ᱛᱟᱦᱞᱮ ᱫᱷᱚᱨᱚᱢ ᱵᱟᱝ ᱟᱨᱡᱟᱜᱼᱟ, ᱫᱷᱚᱨᱚᱢ ᱟᱨᱡᱟᱣ ᱞᱟᱹᱜᱤᱫ ᱛᱮᱠᱷᱟᱡ ᱫᱚ ᱥᱟᱹᱨᱤ ᱫᱚ ᱛᱟᱦᱮᱱ ᱜᱮ ᱞᱟᱜᱟᱜ ᱠᱟᱱᱟ᱾ ᱦᱮᱸ, ᱱᱚᱰᱮ ᱠᱟᱹᱴᱤᱡ ᱵᱷᱮᱜᱟᱨ ᱦᱚᱪᱚ ᱠᱟᱫᱟᱭ᱾ ᱩᱭᱦᱟᱹᱨ ᱵᱷᱟᱵᱽᱱᱟ ᱨᱮ ᱱᱚᱣᱟ ᱠᱚ ᱟᱨᱚ ᱰᱤᱴᱮᱞᱥ ᱛᱮ, ᱛᱚ ᱪᱮᱫ ᱤᱧ ᱞᱟᱹᱭᱟ, ᱨᱤᱥᱟᱨᱪ ᱞᱟᱜᱟᱜᱼᱟ ᱱᱚᱰᱮ᱾ ᱮᱠᱫᱚᱢ, ᱮᱠᱫᱚᱢ, ᱮᱠᱫᱚᱢ᱾ ᱦᱮᱸ᱾ ᱢᱟᱱᱮ ᱫᱷᱚᱨᱚᱢ ᱠᱷᱚᱱᱟᱜ ᱦᱚᱸ ᱪᱮᱛᱟᱱ ᱨᱮ ᱥᱟᱹᱨᱤ ᱫᱚᱦᱚ ᱠᱟᱫᱟ᱾ ᱥᱟᱹᱨᱤ ᱨᱮᱜᱮ ᱱᱟᱦᱟᱜ ᱵᱚᱱ ᱥᱮᱴᱮᱨᱚᱜᱼᱟ, ᱛᱚ ᱫᱷᱚᱨᱚᱢ ᱰᱟᱦᱟᱨ ᱛᱮ᱾ ᱟᱫᱚ ᱫᱷᱚᱨᱚᱢ ᱰᱟᱦᱟᱨ ᱛᱮᱫᱚ ᱚᱱᱟ ᱥᱟᱹᱨᱤ ᱠᱟᱛᱷᱟ ᱨᱚᱲ, ᱥᱟᱹᱨᱤ ᱵᱮᱣᱦᱟᱨ, ᱥᱟᱹᱨᱤ ᱠᱟᱹᱢᱤ, ᱦᱮᱸ, ᱮᱲᱮ ᱵᱷᱩᱲᱩᱡ ᱠᱟᱛᱮ ᱚᱱᱮ ᱵᱮᱵᱽᱥᱟ ᱵᱟᱱᱤᱡᱽᱡᱚ ᱨᱮ, ᱱᱚᱣᱟ ᱫᱚ ᱱᱤᱛᱚᱜ ᱟᱵᱚᱣᱟᱜ ᱨᱮᱦᱚᱸ ᱢᱮᱱᱟᱜᱼᱟ, ᱦᱮᱸ, ᱵᱟᱢ ᱮᱲᱮ ᱠᱟᱛᱮ ᱫᱚ ᱵᱟᱦᱨᱤ ᱠᱚ ᱡᱚᱢ ᱛᱟᱵᱚᱱᱟ᱾ ᱦᱮᱸ, ᱦᱮᱸ᱾ ᱱᱚᱜᱼᱚ ᱱᱚᱝᱠᱟᱱᱟᱜ, ᱢᱟᱱᱮ, ᱠᱟᱹᱢᱤ ᱠᱟᱹᱥᱱᱤ ᱠᱚ, ᱢᱟᱱᱮ, ᱮᱠᱴᱤᱵᱷᱤᱴᱤ, ᱮᱠᱥᱮᱱ, ᱦᱮᱸ, ᱱᱚᱝᱠᱟᱱᱟᱜ ᱦᱤᱡᱩᱜ ᱠᱟᱱᱟ᱾ ᱟᱪᱪᱷᱟ, ᱱᱚᱣᱟ ᱫᱚ ᱠᱤ, ᱢᱟᱱᱮ, ᱡᱮ ᱵᱮᱠᱛᱤ ᱵᱤᱥᱮᱥ, ᱢᱟᱱᱮ ᱱᱚᱣᱟ ᱟᱛᱢᱟ ᱵᱤᱥᱮᱥ ᱡᱟᱦᱟᱸ ᱠᱟᱛᱷᱟ, ᱡᱤᱣᱤ ᱵᱤᱥᱮᱥ, ᱢᱤᱫᱴᱟᱝ ᱠᱤᱱᱛᱩ ᱱᱚᱣᱟ ᱰᱤᱵᱷᱟᱭᱥᱚᱱ ᱞᱟᱹᱭ, ᱢᱟᱱᱮ ᱤᱧ ᱞᱮᱠᱟᱛᱤᱧ ᱢᱚᱱᱮᱭᱮᱫᱟ, ᱦᱚᱭᱛᱚ ᱞᱟᱹᱭ ᱜᱟᱱᱚᱜᱼᱟ ᱥᱮ ᱵᱟᱝ ᱞᱟᱹᱭ ᱜᱟᱱᱚᱜᱼᱟ, ᱚᱱᱟᱜᱤᱧ ᱠᱩᱠᱞᱤ ᱫᱚᱦᱚᱭᱮᱫᱟ ᱟᱢ ᱴᱷᱮᱱ, ᱡᱮ ᱥᱟᱹᱨᱤ ᱠᱟᱛᱷᱟ, ᱥᱟᱹᱨᱤ ᱵᱮᱜᱚᱨ ᱫᱷᱚᱨᱚᱢ ᱵᱟᱭ ᱧᱟᱢᱚᱜᱼᱟ, ᱦᱮᱸ ᱥᱮ? ᱟᱫᱚ ᱱᱚᱣᱟ ᱫᱚ ᱵᱮᱠᱛᱤ ᱵᱤᱥᱮᱥ ᱨᱮ, ᱢᱟᱱᱮ ᱱᱩᱠᱩ ᱦᱤᱭᱩᱢᱮᱱ ᱞᱟᱭᱤᱯᱷ ᱨᱮᱜᱮ ᱱᱚᱣᱟ ᱫᱚ ᱵᱮᱵᱚᱦᱟᱨ ᱟᱠᱟᱫᱟ ᱠᱤ? ᱵᱮᱠᱛᱤ ᱵᱤᱥᱮᱥ ᱫᱚ ᱵᱟᱝ, ᱱᱚᱣᱟ ᱫᱚ ᱪᱮᱫ ᱚᱞ ᱦᱤᱭᱩᱢᱮᱱ ᱵᱤᱝ ᱨᱮ ᱠᱷᱟᱴᱟᱜᱼᱟ ᱱᱚᱣᱟ ᱡᱤᱱᱤᱥ ᱫᱚ᱾ ᱦᱮᱸ ᱥᱮ? ᱦᱤᱭᱩᱢᱮᱱ ᱵᱤᱝ ᱠᱷᱮᱛᱨᱮ ᱱᱚᱣᱟ ᱫᱚ ᱠᱷᱟᱴᱟᱣ ᱠᱟᱫᱟ, ᱦᱮᱸ ᱥᱮ? ᱡᱚᱛᱚ ᱢᱟᱹᱱᱢᱤ ᱠᱷᱮᱛᱨᱮ ᱜᱮ, ᱦᱮᱸ᱾ ᱛᱟᱨ ᱢᱟᱱᱮ ᱱᱩᱭ ᱫᱚ, ᱡᱟᱦᱟᱸ ᱤᱧ ᱢᱚᱱᱮᱭᱮᱫᱤᱧ, ᱡᱮ ᱱᱚᱜᱼᱚᱭ ᱥᱟᱹᱨᱤ ᱫᱚ ᱢᱟᱱᱮ ᱢᱤᱫᱴᱤᱝ, ᱢᱟᱱᱮ ᱥᱟᱹᱨᱤ ᱢᱚᱫᱽᱫᱷᱮ ᱦᱚᱸᱭ ᱯᱷᱟᱨᱟᱠ ᱠᱟᱫᱟ ᱛᱟᱦᱚᱞᱮ᱾ ᱦᱮᱸ, ᱯᱷᱟᱨᱟᱠ ᱜᱮ᱾ ᱤᱧ ᱠᱟᱹᱴᱤᱡ ᱞᱟᱹᱭ ᱦᱚᱪᱚᱧ ᱢᱮ, ᱟᱢ ᱫᱤᱥᱟᱹᱭ ᱢᱮ ᱪᱮᱫ ᱱᱟᱦᱟᱜ ᱮᱢ ᱠᱩᱞᱤᱧ ᱠᱟᱱᱟ, ᱤᱧ ᱯᱚᱨᱤᱥᱠᱟᱨᱟᱢ ᱞᱮᱜᱤᱧ ᱱᱚᱰᱮ᱾ ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ᱾ ᱱᱚᱣᱟ ᱫᱚ ᱟᱵᱚ ᱦᱚᱲ ᱦᱚᱯᱚᱱ ᱠᱚ ᱞᱟᱹᱜᱤᱫ ᱦᱚᱸ, ᱮᱴᱟᱜ ᱦᱚᱲ ᱞᱟᱹᱜᱤᱫ ᱦᱚᱸ, ᱦᱮᱸ ᱥᱮ? ᱦᱩᱭᱱᱟ? ᱢᱟᱱᱮ ᱦᱚᱲ ᱦᱚᱯᱚᱱ ᱵᱚᱞᱮ ᱢᱟᱹᱱᱢᱤ ᱦᱚᱯᱚᱱ, ᱦᱮᱸ ᱥᱮ? ᱢᱟᱹᱱᱢᱤ ᱦᱚᱯᱚᱱ, ᱢᱟᱹᱱᱢᱤ, ᱡᱟᱦᱟᱸᱭ ᱜᱮ ᱢᱟᱱᱩᱥ, ᱢᱚᱱᱩᱥᱚᱛᱛᱚ, ᱦᱮᱸ ᱥᱮ? ᱦᱤᱭᱩᱢᱮᱱ ᱵᱤᱝ, ᱚᱞ ᱦᱤᱭᱩᱢᱮᱱ ᱵᱤᱝ ᱞᱟᱹᱜᱤᱫ᱾ ᱳᱠᱮ, ᱴᱷᱤᱠ ᱜᱮᱭᱟ, ᱛᱟᱦᱮᱸ ᱦᱚᱪᱚᱱ᱾ ᱮᱨᱯᱚᱨᱮ ᱡᱚᱠᱷᱚᱱ ᱥᱟᱹᱨᱤ ᱫᱷᱚᱨᱚᱢ ᱧᱩᱛᱩᱢᱚᱜ ᱠᱟᱱᱟ ᱥᱮ ᱧᱩᱢ ᱟᱠᱟᱱᱟ, ᱩᱱ ᱫᱚ ᱠᱤᱱᱛᱩ ᱵᱷᱮᱜᱟᱨᱚᱜ ᱠᱟᱱᱟ᱾ ᱚᱞ ᱦᱤᱭᱩᱢᱮᱱ ᱵᱤᱝ ᱟᱜ ᱡᱟᱦᱟᱸ ᱫᱷᱚᱨᱚᱢ, ᱚᱱᱟ ᱠᱷᱚᱱᱟᱜ ᱥᱟᱹᱨᱤ ᱫᱷᱚᱨᱚᱢ ᱫᱚ ᱠᱷᱟᱴᱚᱜ ᱠᱟᱱ ᱛᱟᱵᱚᱱᱟ᱾ ᱢᱟᱱᱮ ᱟᱵᱚ ᱠᱚᱢᱤᱭᱩᱱᱤᱴᱤ ᱞᱟᱹᱭ ᱢᱮ, ᱟᱵᱚ ᱴᱨᱟᱭᱤᱵᱽ ᱞᱟᱹᱭ ᱢᱮ, ᱥᱟᱱᱛᱟᱲ ᱴᱨᱟᱭᱤᱵᱽ ᱟᱨ ᱪᱮᱫ, ᱩᱱ ᱫᱚ ᱟᱵᱚ ᱦᱚᱲ ᱦᱚᱯᱚᱱ ᱵᱷᱤᱛᱤᱨ ᱨᱮ ᱦᱤᱡᱩᱜ ᱠᱟᱱᱟ᱾ ᱪᱮᱫᱟᱜ ᱦᱤᱡᱩᱜ ᱠᱟᱱᱟ? ᱵᱷᱤᱰᱤᱭᱳ ᱠᱚᱨᱮ ᱦᱚᱸᱧ ᱞᱟᱹᱭ ᱟᱠᱟᱫᱟ᱾ ᱩᱱ ᱫᱚ ᱟᱢᱨᱮᱱ ᱜᱚᱴᱟ ᱵᱩᱴᱟᱹ ᱥᱟᱹᱨᱤ ᱫᱷᱚᱨᱚᱢ, ᱢᱟᱱᱮ ᱩᱯᱟᱥᱥᱚ ᱫᱮᱵᱚᱛᱟ ᱦᱤᱥᱟᱹᱵ ᱛᱮ ᱥᱮ ᱯᱨᱚᱫᱷᱟᱱ ᱫᱮᱵᱚᱛᱟ ᱦᱤᱥᱟᱹᱵ ᱛᱮ ᱱᱩᱠᱩ ᱠᱚ ᱦᱤᱡᱩᱜ ᱠᱟᱱᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱚᱝᱠᱟ᱾ ᱦᱮᱸ᱾ ᱦᱮᱸ, ᱟᱨ ᱟᱵᱚᱣᱟᱜ ᱫᱷᱚᱨᱚᱢ ᱞᱮᱠᱟᱛᱮ ᱦᱟᱱᱮ ᱵᱤᱦᱟᱹ ᱵᱟᱯᱞᱟ, ᱦᱟᱱᱮ ᱢᱟᱱᱮ ᱱᱟᱨᱛᱟ ᱪᱷᱟᱹᱴᱭᱟᱹᱨ ᱡᱟ ᱜᱮᱵᱚᱱ ᱞᱟᱹᱭ, ᱡᱚᱛᱚ ᱩᱱ ᱫᱚ ᱠᱤᱱᱛᱩ ᱞᱤᱢᱤᱴᱮᱰᱚᱜ ᱠᱟᱱᱟ᱾ ᱮᱴᱟᱜ ᱥᱚᱢᱟᱡᱽ ᱥᱮ ᱮᱴᱟᱜ ᱠᱚᱢᱤᱭᱩᱱᱤᱴᱤ, ᱮᱴᱟᱜ ᱴᱨᱟᱭᱤᱵᱽ ᱥᱚᱸᱜᱮ ᱵᱟᱝ ᱢᱮᱥᱟᱜ ᱠᱟᱱᱟ ᱩᱱ ᱫᱚ᱾ ᱦᱮᱸ, ᱵᱩᱡᱽ ᱫᱟᱲᱮᱭᱟᱜ ᱠᱟᱱᱟ? ᱦᱮᱸ, ᱟᱫᱚ ᱵᱮᱯᱟᱨ ᱦᱩᱭᱩᱜ ᱠᱟᱱᱟ, ᱞᱤᱢᱤᱴᱮᱰ ᱫᱚ ᱱᱚᱣᱟ ᱫᱚ ᱟᱞᱟᱝ ᱫᱚ ᱥᱚᱢᱟᱡᱽ ᱠᱷᱚᱱ ᱞᱟᱝ ᱞᱤᱢᱤᱴᱮᱰ ᱮᱫᱟ᱾ ᱦᱮᱸ, ᱥᱚᱢᱟᱡᱽ ᱠᱷᱚᱱᱟᱜ, ᱠᱤᱱᱛᱩ ᱚᱱᱟ ᱢᱟ ᱟᱭᱟᱜ ᱥᱚᱛᱛᱟ ᱛᱮ ᱟᱱᱞᱤᱢᱤᱴᱮᱰ ᱟᱭ ᱩᱱᱤ ᱫᱚ᱾ ᱟᱨ ᱢᱤᱫ ᱫᱷᱟᱣ ᱞᱟᱹᱭ ᱢᱮ᱾ ᱟᱭᱟᱜ ᱡᱟᱦᱟᱸ ᱥᱚᱛᱛᱟ ᱠᱟᱛᱷᱟ ᱞᱟᱝ ᱞᱟᱹᱭ ᱠᱮᱫᱟ ᱥᱮ, ᱩᱱᱤ ᱫᱚ ᱟᱭᱟᱜ ᱮᱠᱡᱤᱥᱴᱮᱱᱥ ᱜᱮ ᱤᱭᱩᱱᱤᱵᱷᱟᱨᱥᱟᱞ᱾ ᱦᱮᱸ, ᱦᱮᱸ, ᱚᱱᱟ ᱫᱚ ᱛᱟᱦᱮᱱ ᱠᱟᱱ ᱜᱮᱭᱟ, ᱚᱱᱟ ᱫᱚ ᱟᱵᱚ ᱵᱟᱵᱚᱱ ᱞᱤᱢᱤᱴᱮᱰ ᱠᱮᱭᱟ, ᱪᱤᱱᱛᱟᱹ ᱵᱷᱟᱵᱽᱱᱟ ᱛᱮᱦᱚᱸ ᱵᱟᱝ᱾ ᱠᱚᱢᱤᱭᱩᱱᱤᱴᱤ ᱦᱤᱥᱟᱹᱵ ᱛᱮᱵᱚ ᱦᱟᱹᱴᱤᱧ ᱠᱟᱱᱛᱮ ᱱᱚᱣᱟ ᱪᱟᱨᱪᱟᱭ ᱫᱟᱠᱚ᱾ ᱟᱫᱚ ᱱᱚᱣᱟ ᱢᱟᱨᱯᱷᱚᱛ ᱛᱮ ᱡᱩᱫᱤ ᱞᱟᱝ ᱪᱟᱞᱟᱜᱼᱟ, ᱛᱟᱦᱚᱞᱮ ᱱᱤᱛᱚᱜ ᱡᱟᱦᱟᱸᱭ ᱠᱚ ᱪᱚᱨᱪᱟᱭᱮᱫᱟ, ᱡᱮᱢᱚᱱ ᱠᱤᱪᱷᱩ ᱜᱟᱱ ᱦᱤᱱᱫᱩ ᱫᱷᱚᱨᱢᱚ ᱤᱭᱩᱱᱤᱵᱷᱟᱨᱥᱟᱞ ᱫᱷᱚᱨᱚᱢ ᱠᱚ ᱞᱟᱹᱭᱫᱟ, ᱠᱷᱨᱤᱥᱴᱟᱱ ᱤᱭᱩᱱᱤᱵᱷᱟᱨᱥᱟᱞ ᱫᱷᱚᱨᱚᱢ ᱠᱚ ᱞᱟᱹᱭᱫᱟ, ᱦᱮᱸ ᱥᱮ? ᱛᱚ ᱱᱚᱜᱼᱚ ᱱᱚᱣᱟ ᱫᱷᱚᱨᱚᱢ ᱤᱭᱩᱱᱤᱵᱷᱟᱨᱥᱟᱞ ᱨᱮᱱᱟᱜ ᱢᱤᱫᱴᱟᱝ ᱡᱟᱭᱜᱟ ᱨᱮ ᱪᱟᱞᱟᱣ, ᱢᱟᱱᱮ ᱪᱟᱞᱟᱣ ᱱᱤᱡ ᱜᱮ ᱠᱟᱱᱟᱭ᱾ ᱱᱤᱛᱚᱜ ᱴᱨᱟᱭᱵᱮᱞ ᱫᱷᱚᱨᱢᱚ ᱦᱤᱥᱟᱹᱵ ᱛᱮᱠᱚ ᱧᱮᱞ ᱮᱫᱟ, ᱠᱤᱱᱛᱩ ᱚᱱᱟ ᱫᱚ ᱤᱭᱩᱱᱤᱵᱷᱟᱨᱥᱟᱞ ᱞᱮᱠᱟ ᱛᱮᱜᱮ, ᱦᱮᱸ, ᱠᱟᱱ ᱜᱮᱭᱟ ᱛᱚ, ᱠᱟᱱ ᱜᱮᱭᱟ ᱛᱚ᱾ ᱤᱭᱩᱱᱤᱵᱷᱟᱨᱥᱟᱞ ᱪᱮᱫᱟᱜ ᱵᱟᱝ ᱠᱟᱱᱟ? ᱵᱟᱠᱚ ᱢᱟᱱᱟᱣᱟ ᱱᱟᱦᱟᱜ᱾ ᱠᱤᱱᱛᱩ ᱪᱮᱫᱟᱜ ᱠᱟᱱᱟ, ᱚᱱᱟ ᱦᱚᱸᱧ ᱞᱟᱹᱭᱫᱟ, ᱥᱮ ᱞᱟᱹᱭ ᱟᱵᱫᱟ ᱵᱚᱱ᱾ ᱱᱚᱜᱼᱚᱭ ᱡᱮ ᱫᱟᱨᱮ ᱥᱚᱸᱜᱮ ᱡᱤᱣᱤ ᱨᱮᱱᱟᱜ ᱥᱟᱹᱜᱟᱹᱭ, ᱦᱚᱭ ᱥᱚᱸᱜᱮ, ᱡᱟᱦᱟᱸ ᱫᱚ ᱦᱚᱭ ᱥᱚᱸᱜᱮ ᱫᱟᱨᱮ ᱨᱮᱱᱟᱜ ᱚᱠᱥᱤᱡᱮᱱ ᱡᱟᱦᱟᱸ ᱫᱚ ᱪᱟᱞᱟᱜ ᱠᱟᱱᱟ, ᱵᱤᱜᱽᱜᱟᱱ ᱨᱮ ᱩᱪᱟᱹᱲᱚᱜ ᱠᱟᱱᱟ ᱠᱤᱪᱷᱩᱴᱟ ᱫᱚ, ᱚᱱᱟ ᱠᱚᱫᱚ ᱤᱱᱴᱟᱨ ᱠᱟᱱᱮᱠᱴᱮᱰ ᱠᱟᱱᱟ ᱡᱚᱛᱚ᱾ ᱟᱵᱚ ᱫᱟᱨᱮ ᱥᱚᱸᱜᱮ ᱟᱵᱚᱣᱟᱜ ᱥᱟᱹᱜᱟᱹᱭ, ᱟᱵᱚ ᱥᱚᱸᱜᱮ ᱫᱟᱨᱮᱭᱟᱜ ᱥᱟᱹᱜᱟᱹᱭ, ᱦᱮᱸ, ᱟᱨ ᱦᱚᱭ ᱥᱚᱸᱜᱮ ᱵᱚᱸᱜᱟ ᱵᱩᱨᱩ ᱨᱮᱱᱟᱜ ᱥᱟᱹᱜᱟᱹᱭ, ᱦᱚᱭ ᱛᱟᱞᱟᱛᱮ, ᱢᱟᱱᱮ ᱦᱚᱭ ᱛᱟᱞᱟ ᱠᱷᱚᱱ ᱦᱩᱨᱤ ᱧᱩᱛᱩᱢ ᱡᱟᱦᱟᱸ ᱦᱮᱡ ᱮᱱ ᱫᱚ, ᱦᱚᱭ ᱜᱚᱦᱚᱲ ᱠᱟᱛᱮ ᱜᱮ ᱜᱚᱴᱟ ᱚᱱᱟ ᱡᱤᱣᱤ ᱯᱟᱥᱱᱟᱣ ᱠᱟᱱᱟ, ᱦᱚᱭ, ᱦᱮᱸ, ᱢᱟᱱᱮ ᱴᱷᱟᱹᱠᱩᱨ ᱡᱤᱣᱤ ᱡᱟᱦᱟᱸ ᱫᱚ, ᱦᱮᱸ ᱥᱮ, ᱱᱚᱜᱼᱚ ᱱᱚᱝᱠᱟᱱᱟᱜ᱾ ᱱᱚᱣᱟ ᱫᱚ ᱤᱭᱩᱱᱤᱵᱷᱟᱨᱥᱟᱞ ᱡᱤᱱᱤᱥ ᱠᱟᱱᱟ, ᱟᱫᱚ ᱵᱟᱠᱚ ᱢᱟᱱᱟᱣ ᱛᱟᱵᱚᱱᱟ, ᱟᱞᱚ ᱠᱚ ᱢᱟᱱᱟᱣ ᱦᱚᱪᱚᱱ᱾ ᱯᱳᱭᱞᱳ ᱟᱵᱚ ᱯᱨᱚᱛᱤᱥᱴᱷᱟ ᱞᱟᱜᱟᱣ ᱵᱚᱱᱟ, ᱟᱵᱚᱣᱟᱜ ᱫᱷᱚᱨᱚᱢ ᱫᱚ ᱴᱨᱟᱭᱵᱟᱞ ᱫᱷᱚᱨᱚᱢ ᱠᱟᱱᱟ, ᱛᱟᱨᱯᱚᱨᱮ ᱯᱚᱨᱮ ᱟᱢ ᱯᱟᱨᱪᱟ ᱯᱟᱥᱱᱟᱣ ᱛᱮ ᱡᱟᱦᱟᱸ ᱫᱚ ᱤᱭᱩᱱᱤᱵᱷᱟᱨᱥᱟᱞ ᱨᱤᱞᱤᱡᱤᱭᱟᱱ ᱟᱜ ᱢᱤᱫᱴᱤᱡ ᱵᱳᱭᱥᱤᱥᱴᱚ ᱠᱟᱱᱟ᱾ ᱦᱮᱸ᱾ ᱯᱟᱨᱪᱟ ᱯᱟᱥᱱᱟᱣ ᱠᱟᱛᱮ ᱚᱱᱟ ᱫᱚ ᱤᱭᱩᱱᱤᱵᱷᱟᱨᱥᱟᱞ ᱨᱮ ᱪᱟᱞᱟᱜ ᱠᱟᱱᱟ, ᱪᱟᱞᱟᱜᱼᱟ᱾ ᱛᱟᱦᱞᱮ ᱦᱚᱸᱜᱼᱚᱭ ᱡᱟᱦᱟᱸ ᱥᱟᱹᱨᱤ ᱠᱟᱛᱷᱟ ᱞᱟᱝ ᱞᱟᱹᱭ ᱠᱮᱫᱟ, ᱢᱩᱪᱟᱹᱫ ᱨᱮ ᱡᱩᱫᱤ ᱠᱚᱱᱠᱞᱩᱥᱚᱱ ᱞᱟᱝ ᱦᱤᱡᱩᱜᱼᱟ, ᱥᱟᱹᱨᱤ ᱫᱚ ᱱᱚᱰᱮ ᱫᱚ ᱮᱠᱟᱞ ᱥᱟᱹᱨᱤ ᱦᱚᱸᱞᱟᱝ ᱞᱟᱹᱭ ᱫᱟᱲᱮᱭᱟᱜᱼᱟ᱾ ᱱᱚᱰᱮ ᱫᱚ ᱟᱵᱚ ᱠᱟᱹᱢᱤ ᱠᱟᱹᱥᱱᱤ ᱨᱮ ᱥᱟᱹᱨᱤ ᱡᱟᱦᱟᱸᱴᱟᱜ, ᱢᱟᱱᱮ ᱦᱤᱭᱩᱢᱮᱱ ᱵᱤᱝ ᱪᱮᱛᱟᱱ ᱨᱮ ᱡᱟᱦᱟᱸ ᱥᱟᱹᱨᱤ, ᱚᱱᱟ ᱫᱚ ᱠᱟᱹᱡ ᱠᱷᱩᱫᱨᱚ ᱵᱷᱟᱵ ᱛᱮᱵᱚᱱ ᱧᱮᱞ ᱮᱫᱟ᱾ ᱟᱨ ᱚᱱᱟ ᱠᱷᱚᱱ ᱟᱨ ᱢᱤᱫᱴᱟᱝ ᱠᱷᱩᱫᱨᱚ ᱵᱷᱟᱵ ᱛᱮ ᱡᱩᱫᱤ ᱡᱟᱦᱟᱸ ᱠᱚ ᱵᱮᱠᱠᱷᱟᱭᱮᱫᱟ, ᱢᱟᱱᱮ ᱚᱱᱟ ᱫᱚ ᱚᱵᱚᱥᱥᱳᱭ ᱩᱱᱤᱭᱟᱜ, ᱢᱟᱱᱮ ᱵᱮᱥ ᱵᱟᱥᱛᱚᱵᱚᱛᱟ ᱧᱮᱞ ᱠᱟᱛᱮ ᱞᱟᱝ ᱞᱟᱹᱭ ᱮᱫᱟ ᱡᱮ ᱱᱚᱣᱟ ᱫᱚ ᱢᱤᱫᱴᱟᱝ ᱞᱤᱢᱤᱴᱮᱰᱚᱜ ᱠᱟᱱᱟ, ᱠᱤᱱᱛᱩ ᱟᱥᱚᱞ ᱮᱠᱟᱞ ᱥᱟᱹᱨᱤ ᱡᱟᱦᱟᱸ, ᱩᱱᱤ ᱫᱚ ᱤᱭᱩᱱᱤᱵᱷᱟᱨᱥᱟᱞ ᱜᱮ ᱠᱟᱱᱟ, ᱦᱮᱸ ᱥᱮ? ᱟᱨᱚ ᱧᱮᱞ ᱢᱮ, ᱱᱤᱡᱮ ᱡᱟᱦᱟᱸ ᱯᱟᱲᱦᱟᱣ, ᱦᱮᱸ? ᱱᱚᱰᱮ ᱢᱤᱫᱴᱟᱝ ᱠᱩᱠᱞᱤ ᱟᱨ ᱢᱤᱫᱴᱟᱝ, ᱡᱮ ᱦᱚᱸᱜᱼᱚᱭ ᱱᱚᱣᱟ ᱞᱟᱝ ᱦᱟᱹᱴᱤᱧ ᱠᱮᱫᱟ, ᱦᱮᱸ ᱥᱮ? ᱢᱟᱱᱮ ᱦᱟᱹᱴᱤᱧ ᱵᱟ ᱦᱟᱹᱴᱤᱧ ᱠᱟᱫᱟ ᱠᱚ, ᱟᱞᱟᱝ ᱩᱭᱦᱟᱹᱨ ᱛᱮᱞᱟᱝ ᱱᱚᱣᱟ ᱞᱟᱝ ᱥᱚᱫᱚᱨ ᱠᱮᱫᱟ, ᱦᱮᱸ ᱥᱮ? ᱟᱫᱚ ᱠᱟᱛᱷᱟ ᱫᱚ ᱦᱩᱭᱩᱜ ᱠᱟᱱᱟ ᱡᱮ ᱤᱧ ᱡᱚᱠᱷᱚᱱ ᱴᱷᱟᱹᱠᱩᱨ ᱵᱟᱹᱧ ᱧᱟᱢᱮ ᱠᱟᱱᱟ, ᱦᱮᱸ ᱥᱮ? ᱴᱷᱟᱹᱠᱩᱨ ᱵᱟᱹᱧ ᱧᱟᱢᱮ ᱠᱟᱱᱟ, ᱵᱟᱹᱧ ᱧᱟᱢ ᱫᱚ ᱵᱟᱝ, ᱵᱷᱩᱞᱤᱧ ᱞᱟᱹᱭᱫᱟ, ᱚᱱᱟ ᱫᱚ ᱵᱟᱭ ᱧᱟᱢ ᱫᱚ ᱵᱟᱝ, ᱢᱟᱱᱮ ᱧᱟᱢ ᱫᱚᱧ ᱧᱟᱢ ᱟᱠᱟᱫᱮᱭᱟ, ᱠᱤᱱᱛᱩ ᱥᱤᱢᱤᱞᱟᱨᱤᱴᱤ ᱞᱮᱠᱟᱧ ᱠᱚᱨᱟᱣ ᱠᱟᱱᱟ, ᱠᱤᱱᱛᱩ ᱢᱟᱱᱮ ᱟᱭᱰᱮᱱᱴᱤᱴᱤ ᱟᱡ, ᱢᱟᱱᱮ ᱤᱧ ᱫᱚ ᱢᱚᱝᱜᱚᱞ ᱦᱮᱢᱵᱨᱚᱢ, ᱟᱨ ᱢᱤᱫ ᱦᱚᱲ ᱤᱧ ᱫᱚᱭ ᱧᱟᱢ ᱟᱠᱟᱫᱤᱧᱟ, ᱠᱤᱱᱛᱩ ᱢᱚᱝᱜᱚᱞ ᱦᱮᱢᱵᱨᱚᱢ ᱜᱮ ᱩᱱᱤ ᱫᱚ ᱚᱱᱠᱟ ᱠᱟᱱᱟ, ᱚᱱᱠᱟ ᱫᱚ ᱵᱟᱝ, ᱦᱮᱸ ᱥᱮ? ᱛᱚ ᱦᱚᱸᱜᱼᱚ ᱱᱚᱰᱮ ᱡᱩᱫᱤ ᱞᱟᱝ ᱧᱮᱞᱟ, ᱛᱟᱦᱞᱮ ᱥᱟᱹᱨᱤᱭᱟᱜ ᱩᱢᱩᱞ ᱫᱚ ᱟᱞᱟᱝ ᱴᱷᱮᱱ ᱯᱟᱲᱟᱜ ᱠᱟᱱᱟ, ᱠᱤᱱᱛᱩ ᱯᱩᱨᱟᱹᱯᱩᱨᱤ ᱥᱟᱹᱨᱤ ᱡᱟᱦᱟᱸᱭ, ᱩᱱᱤ ᱜᱮᱞᱟᱝ ᱮᱠᱟᱞ ᱥᱟᱹᱨᱤ ᱡᱟᱦᱟᱸ ᱴᱤᱡ, ᱚᱱᱟ ᱛᱚ ᱠᱷᱟᱹᱛᱤᱨ ᱜᱮ ᱱᱚᱣᱟ ᱫᱚ ᱞᱚᱡᱤᱠᱮᱞᱤ ᱪᱤᱱᱛᱟᱹ ᱵᱷᱟᱵᱽᱱᱟ ᱞᱮᱠᱷᱟᱡ ᱫᱚ ᱚᱵᱷᱤᱱᱱᱚᱛᱟ, ᱟᱭᱰᱮᱱᱴᱤᱴᱤ ᱥᱮᱱ ᱫᱚ ᱥᱮᱱᱚᱜ ᱠᱟᱱᱟ᱾ ᱱᱚᱣᱟ ᱠᱚᱫᱚ ᱨᱤᱥᱟᱨᱪ ᱨᱮᱱᱟᱜ ᱵᱤᱥᱚᱭ ᱛᱚ᱾ ᱦᱮᱸ᱾ ᱦᱮᱸ ᱥᱮ? ᱥᱟᱵ ᱢᱮ, ᱮᱴᱟᱜ ᱥᱮᱫ ᱠᱟᱹᱴᱤᱡ ᱞᱟᱝ ᱥᱮᱱ ᱞᱮᱱ ᱜᱮ᱾ ᱦᱚᱲᱢᱚ ᱨᱮᱜᱮ ᱟᱵᱚ ᱵᱷᱮᱜᱟᱨ ᱢᱮᱱᱟᱜ ᱵᱚᱱᱟ, ᱱᱩᱭ ᱫᱚ ᱠᱩᱲᱤ ᱦᱚᱯᱚᱱ ᱠᱟᱱᱟᱭ, ᱱᱩᱭ ᱫᱚ ᱠᱚᱲᱟ ᱦᱚᱯᱚᱱ ᱠᱟᱱᱟᱭ, ᱦᱮᱸ ᱥᱮ? ᱠᱤᱱᱛᱩ ᱡᱤᱣᱤ ᱡᱟᱦᱟᱸ ᱵᱷᱤᱛᱤᱨ ᱥᱚᱛᱛᱟ ᱠᱟᱱ ᱛᱟᱵᱚᱱᱟ, ᱥᱚᱢᱟᱱ ᱫᱷᱚᱨᱢᱚ, ᱡᱟᱦᱟᱸ ᱢᱚᱱᱩᱥᱥᱚᱛᱛᱚᱢ ᱢᱮᱱ ᱟᱨ ᱢᱚᱱᱩᱥᱥᱚᱛᱛᱚ ᱵᱟᱫ ᱛᱮ ᱱᱤᱛᱚᱜ ᱫᱚ ᱟᱛᱢᱟ ᱥᱮ ᱡᱤᱣᱤ ᱜᱮᱵᱚᱱ ᱢᱮᱱ ᱦᱚᱪᱚᱱ, ᱦᱮᱸ ᱥᱮ? ᱡᱤᱣᱤ ᱨᱮᱱᱟᱜ ᱫᱚ ᱦᱟᱹᱴᱤᱧ ᱱᱟᱦᱟᱜ ᱠᱚᱲᱟ ᱠᱩᱲᱤ ᱨᱩᱯ ᱫᱚ ᱵᱟᱹᱱᱩᱜᱼᱟ ᱵᱷᱤᱛᱤᱨ ᱨᱮ, ᱡᱟᱦᱟᱸ ᱵᱚᱱ ᱵᱟᱲᱟᱭ ᱧᱟᱢ ᱟᱠᱟᱫᱟ, ᱦᱮᱸ ᱥᱮ? ᱦᱮᱸ᱾ ᱛᱟᱦᱞᱮ ᱞᱚᱡᱤᱠᱮᱞᱤ ᱡᱟᱦᱟᱸ ᱡᱩᱫᱤ ᱵᱚᱱ ᱪᱤᱱᱛᱟᱹᱭᱟ ᱡᱳᱠᱛᱤᱠ ᱵᱷᱟᱵᱽᱛᱮ, ᱛᱟᱦᱞᱮ ᱟᱢ ᱤᱧ ᱢᱤᱫ ᱜᱮᱭᱟᱞᱟᱝ᱾ ᱦᱮᱸ ᱥᱮ? ᱟᱢ ᱤᱧ ᱢᱤᱫ ᱜᱮᱭᱟᱞᱟᱝ, ᱞᱚᱡᱤᱠᱮᱞᱤ ᱱᱚᱣᱟ ᱫᱚ, ᱢᱟᱱᱮ ᱵᱟᱥᱛᱚᱵ ᱨᱮᱫᱚ ᱵᱟᱝ᱾ ᱵᱟᱝ, ᱞᱚᱡᱤᱠᱮᱞᱤ ᱪᱤᱠᱟᱹᱛᱮ ᱞᱟᱹᱭ ᱜᱟᱱᱚᱜᱼᱟ? ᱞᱚᱡᱤᱠᱮᱞᱤ ᱫᱚ ᱥᱚᱢᱟᱱ ᱫᱷᱚᱨᱢᱚ ᱦᱤᱥᱟᱹᱵ ᱛᱮ᱾ ᱥᱚᱢᱟᱱ ᱫᱷᱚᱨᱢᱚ, ᱦᱮᱸ? ᱚᱱᱟ ᱞᱟᱹᱭ ᱫᱟᱲᱮᱭᱟᱜᱼᱟ ᱱᱚᱣᱟ ᱫᱚ᱾ ᱤᱧ ᱞᱟᱹᱭ ᱫᱟᱹᱧ, ᱪᱮᱫᱟᱜ ᱤᱧ ᱞᱟᱹᱭ ᱫᱟ, ᱢᱟᱱᱮ ᱡᱩᱠᱛᱤ ᱢᱟᱱᱮ ᱞᱟᱹᱭ ᱛᱟᱞᱟᱝ ᱢᱮ, ᱛᱟᱦᱞᱮ ᱤᱧ ᱦᱚᱸᱧ ᱞᱟᱹᱭ ᱫᱟᱲᱮᱭᱟᱜᱼᱟ ᱡᱩᱠᱛᱤ ᱫᱚ᱾ ᱦᱮᱸ ᱛᱚ, ᱡᱩᱠᱛᱤ ᱫᱚ ᱦᱩᱭᱩᱜ ᱠᱟᱱᱟ ᱟᱢᱟᱜ ᱥᱩᱠ ᱫᱩᱠ, ᱟᱢᱟᱜ ᱜᱮᱭᱟᱱ, ᱟᱢᱟᱜ ᱡᱟᱦᱟᱸ ᱡᱟᱦᱟᱸ ᱠᱚ ᱡᱚᱛᱚ ᱜᱮ ᱟᱢ ᱴᱷᱮᱱ ᱟᱢ ᱞᱮᱠᱟ ᱵᱷᱤᱱᱟᱹ ᱜᱮᱭᱟᱢ, ᱤᱧ ᱦᱚᱸᱧ ᱵᱷᱮᱜᱟᱨ ᱜᱮᱭᱟ, ᱦᱮᱸ ᱥᱮ? ᱟᱞᱟᱫᱟ ᱟᱞᱟᱫᱟ ᱜᱮᱭᱟᱞᱟᱝ᱾ ᱡᱩᱠᱛᱤᱜᱚᱛᱚ ᱵᱷᱟᱵᱛᱮ ᱞᱚᱡᱤᱠᱮᱞ ᱯᱚᱥᱤᱵᱤᱞᱤᱴᱤ ᱡᱟᱦᱟᱸ ᱧᱮᱞᱚᱜ ᱠᱟᱱᱟ, ᱟᱢ ᱦᱚᱸ ᱢᱤᱫᱴᱤᱡ ᱡᱤᱣᱤ ᱠᱟᱱᱟᱢ, ᱤᱧ ᱦᱚᱸ ᱢᱤᱫᱴᱤᱡ ᱡᱤᱣᱤ ᱠᱟᱹᱱᱟᱹᱧ᱾ ᱱᱚᱜᱼᱚ ᱱᱚᱣᱟ ᱪᱤᱱᱛᱟᱹ ᱵᱷᱟᱵᱽᱱᱟ ᱛᱮ ᱟᱢ ᱟᱨ ᱤᱧ ᱫᱚ ᱢᱤᱫ᱾ ᱪᱤᱱᱛᱟᱹ ᱵᱷᱟᱵᱽᱱᱟ ᱨᱤᱧ ᱞᱟᱹᱭᱫᱟ᱾ ᱡᱤᱣᱤ ᱪᱤᱱᱛᱟᱹ ᱵᱷᱟᱵᱽᱱᱟ ᱢᱤᱫ ᱫᱚ ᱞᱟᱹᱭ ᱜᱟᱱᱚᱜᱼᱟ ᱡᱮ ᱢᱤᱫᱴᱟᱝ ᱡᱤᱣᱤ ᱢᱮᱱᱟᱜᱼᱟ ᱟᱵᱚ ᱴᱷᱮᱱ, ᱱᱚᱣᱟ ᱛᱮ ᱞᱟᱹᱭ ᱫᱟᱲᱮᱭᱟᱜᱼᱟ᱾ ᱦᱮᱸ, ᱱᱚᱰᱮ ᱫᱚ ᱟᱵᱚ ᱢᱤᱫᱚᱜ ᱠᱟᱱᱟ ᱵᱚᱱ, ᱟᱨ ᱪᱮᱫ, ᱢᱤᱫ ᱠᱟᱛᱮᱫ ᱦᱚᱸ ᱞᱟᱹᱭᱟᱢ ᱠᱟᱹᱱᱟᱹᱧ ᱛᱚ, ᱵᱟᱠᱚ ᱞᱟᱹᱭᱫᱟ, ᱮᱴᱟᱜ ᱥᱮᱫ ᱟᱨ ᱠᱟᱹᱴᱤᱡ ᱤᱧ ᱤᱫᱤ ᱞᱮᱢ ᱜᱮ᱾ ᱟᱞᱟᱫᱟ ᱟᱞᱟᱫᱟ ᱛᱟᱦᱮᱱᱟ, ᱜᱩᱱ ᱟᱨ ᱫᱨᱚᱵᱽᱵᱚ ᱟᱞᱟᱫᱟ ᱟᱞᱟᱫᱟ ᱛᱟᱦᱮᱱᱟ, ᱦᱮᱸ, ᱢᱟᱱᱮ ᱪᱤᱱᱛᱟᱹ ᱨᱮᱵᱚᱱ ᱟᱞᱟᱫᱟᱭᱮᱫᱟ, ᱠᱤᱱᱛᱩ ᱵᱟᱥᱛᱚᱵ ᱨᱮᱫᱚ ᱜᱩᱱ ᱵᱮᱜᱚᱨ ᱛᱮ ᱫᱨᱚᱵᱽᱵᱚ ᱵᱟᱝ ᱛᱟᱦᱮᱱᱟ, ᱫᱩᱨᱤᱵᱽ ᱵᱟᱝ ᱛᱟᱦᱮᱱᱟ, ᱟᱨ ᱫᱩᱨᱤᱵᱽ ᱵᱮᱜᱚᱨ ᱠᱟᱛᱮ ᱦᱚᱸ ᱜᱩᱱ ᱵᱟᱝ ᱛᱟᱦᱮᱱᱟ, ᱟᱞᱟᱫᱟ ᱫᱚ ᱵᱟᱢ ᱫᱟᱲᱮᱭᱟᱠᱤᱱᱟ᱾ ᱟᱫᱚ ᱱᱚᱰᱮ ᱦᱚᱸ ᱚᱱᱟ ᱠᱟᱛᱷᱟ ᱜᱤᱧ ᱞᱟᱹᱭᱫᱟ, ᱡᱩᱠᱛᱤ ᱥᱮ ᱪᱤᱱᱛᱟᱹ ᱨᱮᱫᱚ ᱱᱚᱣᱟ ᱟᱵᱚ ᱵᱚᱱ ᱞᱟᱹᱭ ᱫᱟᱲᱮᱭᱟᱜᱼᱟ ᱢᱤᱫ ᱠᱟᱱᱟ ᱵᱚᱱ, ᱟᱢ ᱟᱨ ᱤᱧ ᱢᱤᱫ ᱜᱮᱭᱟᱞᱟᱝ ᱪᱤᱱᱛᱟᱹ ᱨᱮ᱾ ᱦᱮᱸ᱾ ᱠᱤᱱᱛᱩ ᱵᱟᱥᱛᱚᱵ ᱨᱮᱫᱚ ᱟᱢ ᱟᱨ ᱤᱧ ᱫᱚ ᱵᱟᱞᱟᱝ ᱢᱤᱫᱚᱜ ᱠᱟᱱᱟ᱾ ᱤᱧ ᱫᱚ ᱢᱚᱝᱜᱚᱞ ᱵᱟᱹᱧ ᱦᱩᱭ ᱫᱟᱲᱮᱭᱟᱜ ᱠᱟᱱᱟ ᱟᱨ ᱟᱢ ᱥᱩᱵᱨᱚᱛᱚ ᱵᱟᱢ ᱦᱩᱭ ᱫᱟᱲᱮᱭᱟᱜ ᱠᱟᱱᱟ᱾ ᱵᱟᱝ, ᱱᱚᱣᱟ ᱫᱚ ᱡᱟᱦᱟᱸ ᱢᱟᱱᱮ ᱵᱟᱥᱛᱚᱵᱚᱛᱟ ᱞᱟᱝ ᱧᱮᱞ ᱮᱫᱟ, ᱵᱟᱥᱛᱚᱵᱚᱛᱟ ᱚᱱᱠᱟ ᱫᱚ ᱮᱴᱟᱜ ᱥᱟᱹᱲᱤ ᱨᱮ ᱠᱚᱦᱚᱸ ᱠᱚ ᱵᱷᱮᱜᱟᱨ ᱫᱟᱠᱚ, ᱦᱮᱸ ᱥᱮ? ᱠᱤᱱᱛᱩ ᱩᱱᱠᱩ ᱫᱚ ᱵᱷᱤᱛᱤᱨ ᱠᱚ ᱵᱚᱞᱚ ᱟᱠᱟᱱᱟ ᱡᱮ ᱟᱛᱢᱟ ᱨᱮ ᱥᱮ ᱡᱤᱣᱤ ᱨᱮ, ᱦᱮᱸ ᱥᱮ? ᱛᱟᱦᱞᱮ ᱟᱞᱟᱝ ᱱᱚᱰᱮ ᱤᱧᱟᱹᱜ ᱠᱩᱠᱞᱤ ᱫᱚ ᱡᱮ ᱥᱚᱢᱚᱥᱥᱟ ᱫᱚ, ᱢᱟᱱᱮ ᱡᱤᱣᱤ ᱫᱚ ᱢᱤᱫ ᱫᱚ ᱵᱟᱞᱟᱝ ᱞᱟᱹᱭ ᱫᱟᱲᱮᱭᱟᱜᱼᱟ᱾ ᱪᱮᱫᱟᱜ ᱵᱟᱝ? ᱨᱩᱢ ᱰᱟᱠᱟᱣ ᱡᱚᱠᱷᱚᱱ ᱦᱩᱭᱩᱜ ᱠᱟᱱᱟ, ᱤᱧ ᱫᱚ ᱠᱤᱱᱛᱩ ᱢᱚᱝᱜᱚᱞ ᱟᱛᱮ ᱠᱚ ᱦᱚᱦᱚᱣᱟᱹᱧ ᱠᱟᱱᱟ᱾ ᱦᱮᱸ ᱥᱮ? ᱟᱨ ᱤᱧ ᱨᱮ ᱡᱟᱦᱟᱸ ᱦᱩᱭ ᱠᱟᱱᱟ, ᱚᱱᱟ ᱠᱚᱦᱚᱸᱧ ᱞᱟᱹᱭ ᱫᱟᱲᱮᱭᱟᱜ ᱠᱟᱱᱟ, ᱦᱮᱸ ᱥᱮ? ᱞᱟᱹᱭ ᱫᱟᱲᱮᱭᱟᱜ ᱠᱟᱱᱟ, ᱴᱷᱤᱠ᱾ ᱛᱚᱠᱷᱚᱱ ᱟᱨ ᱢᱤᱫ ᱦᱚᱲ ᱡᱟᱦᱟᱸᱭ ᱜᱚᱡ ᱮᱱᱟ, ᱩᱱᱤ ᱦᱚᱸ ᱡᱚᱠᱷᱚᱱ ᱠᱚ ᱦᱚᱦᱚ ᱟᱫᱮᱭᱟ, ᱩᱱᱤᱭᱟᱜ ᱪᱮᱫ, ᱚᱱᱟ ᱦᱚᱸᱭ ᱞᱟᱹᱭ ᱫᱟᱲᱮᱭᱟᱜ ᱠᱟᱱᱟ᱾ ᱠᱤᱱᱛᱩ ᱱᱚᱰᱮ ᱫᱚ ᱡᱤᱣᱤ ᱫᱚ ᱰᱤᱯᱷᱟᱨᱮᱱᱥ ᱨᱮᱵᱚ ᱫᱚᱦᱚᱭᱮᱫᱟ ᱟᱵᱚ ᱫᱚ᱾ ᱦᱮᱸ ᱛᱚ, ᱰᱤᱯᱷᱟᱨᱮᱱᱥ ᱫᱚ ᱩᱱ ᱫᱚ ᱛᱟᱦᱮᱱ ᱠᱟᱱ ᱜᱮᱭᱟ ᱛᱚ, ᱩᱱ ᱫᱚ ᱵᱤᱥᱤᱥᱴᱚ ᱜᱮ ᱢᱮᱱᱟᱢᱟ, ᱢᱟᱱᱮ ᱟᱢᱟᱜ ᱥᱩᱠᱠᱷᱚ ᱫᱮᱦᱚ ᱡᱟᱦᱟᱸ ᱫᱚ ᱮᱴᱟᱜ ᱫᱚᱨᱥᱚᱱ ᱨᱮᱠᱚ ᱢᱟᱱᱟᱣ ᱮᱫᱟ, ᱢᱟᱱᱮ ᱞᱮᱢᱮᱧ ᱦᱚᱲᱢᱚ ᱛᱟᱦᱮᱱ ᱠᱟᱱ ᱜᱮᱛᱟᱢᱟ᱾ ᱟᱪᱪᱷᱟ᱾ ᱥᱩᱠᱠᱷᱚ ᱥᱚᱨᱤᱨ ᱨᱮ ᱛᱟᱦᱮᱱ ᱠᱟᱱ ᱛᱮᱜᱮ ᱟᱢ ᱢᱚᱝᱜᱚᱞ ᱠᱚ ᱦᱚᱦᱚᱣᱟᱢ ᱠᱟᱱᱟ, ᱢᱚᱝᱜᱚᱞ᱾ ᱟᱪᱪᱷᱟ᱾ ᱦᱮᱸ, ᱢᱚᱝᱜᱚᱞ ᱫᱚ ᱱᱤᱛᱚᱜ ᱫᱚ ᱵᱟᱞᱟᱝ ᱞᱟᱹᱭᱟ, ᱡᱟᱦᱟᱸᱭ ᱜᱚᱡ ᱜᱩᱨ ᱟᱠᱟᱱ ᱠᱚ, ᱩᱱᱠᱩ ᱦᱚᱲ ᱠᱚ ᱦᱚᱦᱚ ᱟᱠᱚ ᱵᱷᱮᱜᱟᱨ ᱵᱷᱮᱜᱟᱨ ᱧᱩᱛᱩᱢ ᱛᱮᱜᱮ᱾ ᱮᱢᱚᱱ ᱪᱮᱫ ᱯᱚᱨᱮ ᱦᱚᱸ ᱯᱚᱨᱚᱵᱚᱨᱛᱤ ᱨᱮ, ᱵᱷᱤᱛᱟᱹᱨ ᱨᱮ ᱡᱟᱦᱟᱸ ᱥᱮ ᱦᱟᱲᱟᱢ ᱦᱟᱯᱲᱟᱢ ᱠᱚ ᱨᱩᱯ ᱛᱮ ᱡᱟᱦᱟᱸ ᱵᱚᱱ, ᱩᱱ ᱦᱚᱸ ᱧᱩᱛᱩᱢ ᱟᱛᱮᱫ ᱜᱮᱵᱚᱱ ᱦᱚᱦᱚ ᱟᱠᱚ ᱠᱟᱱᱟ᱾ ᱢᱤᱫᱴᱟᱝ ᱚᱠᱛᱚ ᱱᱟᱦᱟᱜ ᱱᱚᱝᱠᱟ ᱦᱤᱡᱩᱜ ᱠᱟᱱᱟ, ᱯᱩᱨᱩᱫᱷᱩᱞ ᱧᱩᱛᱩᱢ ᱨᱮᱠᱚ ᱢᱤᱫᱚᱜ ᱠᱟᱱᱟ᱾ ᱛᱤᱱᱟᱹᱜ ᱵᱚᱪᱷᱚᱨ ᱯᱚᱨ ᱪᱚᱝ, ᱛᱤᱱᱟᱹᱜ ᱥᱮᱨᱢᱟ ᱯᱚᱨ ᱪᱚᱝ, ᱦᱮᱸ, ᱢᱟᱱᱮ ᱟᱵᱚᱣᱟᱜ ᱯᱮᱭᱟ ᱥᱟᱹᱜᱟᱹᱭ ᱢᱮᱱᱟᱜᱼᱟ᱾ ᱥᱚᱢᱟᱡᱽ ᱜᱩᱨᱩ ᱵᱟᱵᱟ ᱴᱷᱮᱱ ᱠᱷᱚᱱ ᱦᱚᱸᱧ ᱟᱸᱡᱚᱢ ᱟᱠᱟᱫᱟ ᱟᱨ ᱵᱳᱭ ᱯᱩᱛᱷᱤ ᱯᱟᱲᱦᱟᱣ ᱠᱟᱛᱮ ᱦᱚᱸ᱾ ᱵᱟᱵᱟ ᱛᱟᱦᱮᱱ ᱠᱟᱱᱟᱭ, ᱵᱟᱵᱟ ᱪᱮᱛᱟᱱ ᱦᱟᱲᱟᱢᱵᱟ, ᱦᱟᱲᱟᱢᱵᱟ ᱪᱮᱛᱟᱱ ᱨᱮ ᱫᱟᱫᱟ ᱦᱟᱲᱟᱢ, ᱯᱮᱭᱟ ᱥᱟᱹᱜᱟᱹᱭ ᱛᱮᱜᱮ ᱛᱚᱞ ᱢᱮᱱᱟᱜ ᱵᱚᱱᱟ᱾ ᱚᱱᱟ ᱪᱮᱛᱟᱱ ᱨᱮᱱ ᱫᱚ ᱵᱟᱢ ᱞᱟᱹᱭ, ᱢᱟᱱᱮ ᱥᱟᱹᱜᱟᱹᱭ ᱜᱮ ᱵᱟᱹᱱᱩᱜ ᱛᱟᱵᱚᱱᱟ᱾ ᱩᱱᱠᱩ ᱫᱚ ᱯᱩᱨᱩᱫᱷᱩᱞ᱾ ᱯᱩᱨᱩᱫᱷᱩᱞ ᱨᱩᱯ ᱨᱮᱠᱚ ᱯᱟᱲᱟᱜ ᱠᱟᱱᱟ᱾ ᱟᱫᱚ ᱩᱱᱠᱩ ᱯᱩᱨᱩᱫᱷᱩᱞ ᱫᱚ ᱦᱚᱭᱛᱚ, ᱟᱫᱚ ᱜᱚᱵᱮᱥᱚᱱᱟ ᱨᱮᱱᱟᱜ ᱵᱤᱥᱚᱭ ᱢᱮᱱᱟᱜᱼᱟ, ᱩᱱᱠᱩ ᱫᱚ ᱦᱚᱭᱛᱚ ᱩᱱᱠᱩ ᱴᱷᱟᱹᱠᱩᱨ ᱡᱤᱣᱤ ᱥᱚᱸᱜᱮ ᱢᱮᱥᱟᱜ ᱠᱟᱱᱟ ᱠᱚ᱾ ᱚᱛᱷᱚᱵᱟ ᱱᱚᱛᱮ ᱜᱮᱵᱚᱱ ᱦᱮᱡ ᱨᱩᱣᱟᱹᱲ ᱤᱫᱤᱜ ᱠᱟᱱᱟ, ᱢᱟᱱᱮ ᱡᱟᱦᱟᱸ ᱫᱚ ᱥᱟᱨᱠᱮᱞ, ᱦᱮᱸ, ᱪᱚᱠᱨᱟᱠᱟᱨ ᱨᱮ ᱪᱟᱞᱟᱜ ᱠᱟᱱᱟ᱾ ᱫᱟᱫᱟ ᱦᱟᱲᱟᱢ, ᱢᱟᱱᱮ ᱵᱟᱵᱟ, ᱫᱟᱫᱟ ᱦᱟᱲᱟᱢ, ᱵᱟᱵᱟ, ᱦᱟᱲᱟᱢᱵᱟ, ᱫᱟᱫᱟ ᱦᱟᱲᱟᱢ, ᱱᱚᱝᱠᱟ ᱱᱚᱝᱠᱟ ᱛᱮᱜᱮ ᱟᱫᱚ ᱚᱱᱟ ᱥᱟᱨᱠᱮᱞ ᱜᱮ ᱪᱟᱞᱟᱣ ᱤᱫᱤᱜ ᱠᱟᱱᱟ᱾ ᱛᱟᱦᱞᱮ ᱛᱚ ᱴᱷᱟᱹᱠᱩᱨᱟᱜ, ᱢᱟᱱᱮ ᱱᱚᱣᱟ, ᱦᱮᱸ, ᱥᱟᱨᱠᱮᱞ ᱴᱟᱜ ᱜᱮ ᱪᱟᱞᱟᱣ ᱞᱟᱹᱭ ᱜᱟᱱᱚᱜᱼᱟ, ᱠᱟᱨᱚᱱ ᱩᱱᱤ ᱡᱚᱱ ᱫᱟᱭ᱾ ᱟᱨ ᱢᱤᱫᱴᱤᱡ ᱡᱤᱱᱤᱥ ᱧᱮᱞ ᱢᱮ, ᱴᱷᱟᱹᱠᱩᱨ ᱡᱟᱦᱟᱸ ᱟᱵᱚ ᱮᱴᱟᱜ ᱫᱚᱨᱥᱚᱱ ᱨᱮ, ᱮᱴᱟᱜ ᱫᱚᱨᱥᱚᱱ ᱥᱚᱸᱜᱮ ᱫᱚ ᱩᱱᱟᱹᱜ ᱫᱚ ᱵᱟᱝ ᱢᱤᱞᱚᱜ ᱠᱟᱱᱟ ᱛᱚ, ᱢᱟᱱᱮ ᱴᱷᱟᱹᱠᱩᱨ ᱦᱚᱸ ᱡᱚᱢ ᱧᱩᱣᱟᱜ ᱵᱚᱱ ᱮᱢᱟᱭ ᱠᱟᱱᱟ᱾ ᱢᱟᱨᱟᱝ ᱵᱩᱨᱩ ᱦᱚᱸ ᱡᱚᱢ ᱧᱩᱣᱟᱜ ᱵᱚᱱ ᱮᱢᱟᱭ ᱠᱟᱱᱟ, ᱢᱟᱱᱮ ᱵᱚᱸᱜᱟ ᱵᱩᱨᱩ ᱟᱵᱚ ᱠᱚᱨᱮᱱ, ᱦᱮᱸ ᱥᱮ? ᱛᱟᱦᱞᱮ ᱯᱩᱨᱟᱹᱯᱩᱨᱤ ᱡᱮ ᱱᱤᱨᱚᱝᱥᱚ, ᱪᱮᱫ ᱵᱚᱱ ᱞᱟᱹᱭᱟ, ᱱᱤᱨᱜᱩᱱ, ᱚᱱᱠᱟ ᱫᱚ ᱵᱟᱝ, ᱢᱟᱱᱮ ᱥᱩᱠᱠᱷᱚ ᱥᱚᱨᱤᱨ ᱛᱮ ᱢᱮᱱᱟᱭ ᱞᱮᱠᱟ ᱜᱮᱵᱚᱱ ᱩᱭᱦᱟᱹᱨᱮ ᱠᱟᱱᱟ᱾ ᱦᱮᱸ᱾ ᱦᱮᱸ ᱥᱮ? ᱢᱟᱱᱮ ᱡᱩᱫᱤᱭᱳ ᱩᱱᱤ ᱫᱚ ᱪᱮᱫ ᱮᱢ ᱞᱟᱹᱭᱟ, ᱥᱟᱠᱟᱨ ᱵᱟᱹᱱᱩᱜ ᱛᱟᱭᱟ, ᱢᱟᱱᱮ ᱟᱠᱟᱨ ᱟᱠᱨᱤᱛᱤ ᱪᱮᱫ ᱦᱚᱸ ᱵᱟᱹᱱᱩᱜ ᱛᱟᱭᱟ, ᱵᱟᱹᱱᱩᱜ ᱫᱚ, ᱮᱱᱛᱮ ᱨᱮᱦᱚᱸ ᱡᱮ ᱩᱱᱤ ᱦᱚᱸ ᱟᱵᱚ ᱞᱮᱠᱟᱱ ᱢᱤᱫᱴᱤᱡ ᱦᱚᱲ ᱠᱟᱱᱟᱭ, ᱡᱚᱢ ᱧᱩ ᱮᱢᱟᱭ ᱦᱩᱭᱩᱜᱼᱟ, ᱟᱫᱚ ᱡᱚᱢ ᱫᱟᱭ ᱥᱮ ᱵᱟᱭ ᱡᱚᱢ ᱫᱟ, ᱨᱮᱸᱜᱮᱡ ᱫᱚ ᱢᱮᱱᱟᱜ ᱛᱟᱠᱚᱣᱟ ᱵᱚᱸᱜᱟ ᱵᱩᱨᱩᱣᱟᱜ ᱱᱟᱦᱟᱜ, ᱦᱮᱸ, ᱡᱟᱠ᱾ ᱱᱤᱛᱚᱜ ᱮᱢᱟ ᱠᱚ ᱠᱟᱱᱟ ᱵᱚᱱ᱾ ᱛᱟᱦᱞᱮ ᱟᱵᱚᱣᱟᱜ ᱠᱚᱱᱥᱮᱯᱴ ᱨᱮ ᱱᱚᱣᱟ ᱦᱚᱸ ᱢᱤᱫᱴᱤᱡ ᱧᱮᱞᱚᱜ ᱠᱟᱱᱟ ᱡᱮ ᱩᱱᱠᱩ ᱦᱚᱸ ᱫᱟᱲᱮ ᱢᱮᱱᱟᱜ ᱛᱟᱠᱚᱣᱟ ᱥᱮ ᱞᱮᱢᱮᱧ ᱥᱚᱨᱤᱨ, ᱢᱟᱱᱮ ᱞᱮᱢᱮᱧ ᱦᱚᱲᱢᱚ ᱨᱮ ᱢᱮᱱᱟᱜ ᱠᱚᱣᱟ᱾ ᱠᱤᱱᱛᱩ ᱟᱵᱚ ᱫᱚ ᱢᱮᱫ ᱛᱮᱫᱚ ᱵᱟᱵᱚᱱ ᱧᱮᱞ ᱧᱟᱢ ᱠᱚᱣᱟ᱾ ᱚᱱᱟ ᱢᱤᱫᱴᱤᱡ, ᱢᱟᱱᱮ, ᱦᱚᱲᱢᱚ ᱛᱟᱦᱮᱱ ᱠᱷᱟᱡ ᱛᱚ ᱢᱮᱫ ᱛᱮᱠᱚ ᱧᱮᱞᱚᱜᱼᱟ, ᱯᱨᱚᱛᱛᱚᱠᱠᱷᱚ ᱡᱳᱜᱽᱜᱚᱜᱼᱟ ᱠᱚ, ᱠᱤᱱᱛᱩ ᱩᱱᱠᱩ ᱫᱚ ᱯᱨᱚᱛᱛᱚᱠᱠᱷᱚ ᱡᱳᱜᱽᱜᱚ ᱫᱚ ᱵᱟᱝ ᱠᱟᱱᱟ ᱠᱚ᱾ ᱢᱟᱱᱮ, ᱵᱟᱝ ᱧᱮᱞ ᱧᱟᱢᱚᱜ ᱫᱷᱟᱹᱨᱛᱤ ᱨᱮ ᱛᱟᱦᱮᱱ ᱦᱚᱲ, ᱵᱟᱝ ᱧᱮᱞ ᱧᱟᱢᱚᱜ ᱞᱮᱠᱟ ᱛᱮᱜᱮ ᱠᱚ ᱫᱟᱬᱟᱱᱟ ᱦᱟᱸᱰᱮ ᱱᱟᱰᱮ᱾ ᱦᱮᱸ᱾ ᱦᱮᱸ ᱥᱮ, ᱢᱟᱱᱮ, ᱡᱚᱛᱚ ᱜᱮ ᱢᱮᱱᱟᱜᱼᱟ, ᱟᱹᱰᱤ ᱢᱟᱨᱟᱝ ᱜᱚᱵᱮᱥᱚᱱᱟ ᱨᱮᱱᱟᱜ ᱵᱤᱥᱚᱭ ᱠᱟᱱᱟ᱾ ᱢᱟᱱᱮ, ᱱᱚᱛᱮ ᱦᱚᱸ ᱞᱟᱹᱭᱟᱹᱜᱼᱟ, ᱦᱟᱱᱛᱮ ᱦᱚᱸ ᱞᱟᱹᱭᱟᱹᱜᱼᱟ᱾ ᱮᱨᱯᱚᱨᱮ ᱟᱹᱰᱤ ᱢᱟᱨᱟᱝ ᱡᱤᱱᱤᱥ ᱠᱟᱱᱟ᱾ ᱱᱚᱜᱼᱚᱭ ᱛᱚ ᱡᱟᱥᱴ ᱟᱞᱳᱪᱚᱱᱟ ᱮᱦᱚᱵ ᱟᱠᱟᱱ ᱛᱟᱞᱟᱝᱟ, ᱮᱦᱚᱵᱚᱜ ᱠᱟᱱᱟ ᱱᱚᱣᱟ ᱠᱚ᱾ ᱦᱮᱸ, ᱚᱵᱚᱥᱥᱳᱭ ᱱᱚᱣᱟ ᱥᱟᱹᱨᱤᱜᱮ, ᱢᱟᱱᱮ, ᱦᱚᱸᱜᱼᱚ ᱱᱚᱰᱮ ᱢᱤᱫᱴᱟᱝ ᱠᱚᱱᱯᱷᱤᱭᱩᱡᱽ, ᱟᱹᱰᱤ ᱢᱟᱨᱟᱝ ᱠᱚᱱᱯᱷᱤᱭᱩᱡᱽ ᱛᱮᱭᱟᱨᱚᱜ ᱠᱟᱱᱟ᱾ ᱠᱩᱠᱞᱤ ᱢᱟ ᱟᱢᱫᱟ ᱜᱮ ᱨᱟᱠᱟᱵ ᱠᱟᱱᱟ᱾ ᱟᱞᱟᱝ ᱦᱚᱸ ᱦᱚᱭᱛᱳ ᱵᱟᱞᱟᱝ ᱥᱮᱴᱮᱨ ᱫᱟᱲᱮᱭᱟᱜ ᱠᱟᱱᱟ ᱚᱱᱟ ᱤᱭᱟᱹ ᱨᱮ᱾ ᱱᱤᱛᱚᱜ ᱨᱮᱫᱚᱢ ᱥᱮᱴᱮᱨᱟ? ᱡᱟᱥᱴ ᱪᱟᱪᱚ ᱞᱮᱠᱟ, ᱚᱱᱮ ᱜᱤᱫᱟᱹᱨ ᱡᱚᱱᱚᱢ ᱠᱟᱛᱮᱫ, ᱜᱤᱫᱟᱹᱨ ᱡᱟᱱᱟᱢ ᱯᱚᱨᱮ ᱡᱟᱦᱟᱸ ᱫᱚ ᱛᱤ ᱛᱮ ᱡᱟᱸᱜᱟ ᱛᱮᱞᱟᱝ ᱛᱟᱲᱟᱢᱮᱫ ᱞᱮᱠᱟ ᱟᱨ ᱪᱮᱫ ᱦᱩᱭᱩᱜ ᱠᱟᱱᱟ᱾ ᱟᱪᱪᱷᱟ, ᱦᱚᱸᱜᱼᱚᱭ ᱡᱮ ᱞᱟᱹᱭ ᱫᱟᱞᱟᱝ ᱡᱮ ᱴᱷᱟᱹᱠᱩᱨ ᱫᱚ ᱮᱠᱫᱚᱢ ᱮᱠᱟᱞ ᱥᱟᱹᱨᱤ ᱞᱟᱝ ᱞᱟᱹᱭ ᱫᱟ᱾ ᱟᱪᱪᱷᱟ, ᱟᱵᱚ ᱮᱴᱟᱜ ᱫᱚᱨᱥᱚᱱ ᱨᱮ ᱡᱟᱦᱟᱸ ᱠᱚ ᱞᱟᱹᱭ ᱦᱚᱪᱚᱭᱮᱫᱟ ᱡᱮ ᱤᱥᱥᱚᱨ ᱫᱚ ᱞᱟᱹᱭ ᱫᱟᱠᱚ ᱮᱠᱫᱚᱢ ᱯᱩᱨᱱᱚ ᱥᱚᱠᱛᱤ, ᱥᱩᱵᱷᱚ ᱥᱚᱠᱛᱤ ᱵᱤᱥᱤᱥᱴᱚ ᱠᱟᱱᱟ ᱮᱠᱫᱚᱢ᱾ ᱚᱥᱩᱵᱷᱚ ᱜᱮ ᱵᱟᱹᱱᱩᱜ ᱮᱭᱟ, ᱦᱮᱸ ᱥᱮ? ᱟᱵᱚᱣᱟᱜ ᱥᱟᱹᱲᱤᱭᱟᱹ ᱞᱮᱠᱟᱛᱮ ᱴᱷᱟᱹᱠᱩᱨ ᱚᱠᱟ ᱞᱮᱠᱟᱢ ᱧᱮᱞᱮ ᱠᱟᱱᱟ? ᱩᱱᱤ ᱦᱚᱸ ᱚᱱᱠᱟ ᱧᱚᱜ ᱜᱮ, ᱢᱟᱱᱮ ᱵᱟᱨᱭᱟ ᱨᱩᱯ ᱨᱮ ᱧᱮᱞᱚᱜ ᱠᱟᱱᱟᱭ᱾ ᱢᱤᱫᱴᱤᱡ ᱫᱚ ᱱᱤᱨᱜᱩᱱ ᱚᱝᱥᱚ ᱨᱮ, ᱢᱟᱱᱮ, ᱦᱮᱸ, ᱟᱠᱟᱨ ᱵᱟᱹᱱᱩᱜ, ᱥᱟᱠᱟᱨ ᱵᱟᱹᱱᱩᱜ, ᱪᱮᱫ ᱦᱚᱸ ᱵᱟᱹᱱᱩᱜ ᱛᱟᱭᱟ, ᱦᱮᱸ, ᱵᱤᱱᱟᱹ ᱨᱩᱯ ᱨᱮ ᱢᱮᱱᱟᱭᱟ᱾ ᱟᱨ ᱩᱱᱤ ᱜᱮ ᱱᱤᱛᱚᱜ ᱫᱚ ᱟᱠᱟᱨ ᱨᱩᱯ ᱮ ᱦᱟᱛᱟᱣ ᱠᱟᱫᱟ, ᱫᱚ ᱴᱷᱟᱹᱠᱩᱨ ᱡᱤᱣᱤ ᱧᱩᱛᱩᱢ ᱮ ᱦᱟᱛᱟᱣ ᱠᱟᱫᱟ᱾ ᱧᱩᱛᱩᱢ ᱦᱚᱸ ᱢᱤᱫᱴᱤᱡ ᱵᱤᱥᱮᱥᱚᱱ ᱞᱮᱠᱟ ᱥᱮ ᱟᱠᱟᱨ ᱥᱟᱠᱟᱨ ᱞᱮᱠᱟ ᱦᱮᱡ ᱮᱱ ᱛᱟᱭᱟ᱾ ᱦᱮᱸ, ᱚᱸᱰᱮ ᱠᱷᱚᱱᱟᱜ ᱟᱡ ᱡᱚᱲᱚ ᱡᱚᱜᱚᱛ ᱟᱨ ᱡᱤᱵᱽ ᱡᱚᱜᱚᱛ ᱮ ᱥᱨᱤᱥᱴᱤ ᱠᱮᱫᱟ, ᱢᱟᱱᱮ ᱵᱮᱱᱟᱣ ᱠᱮᱫᱟᱭ᱾ ᱟᱡ ᱴᱷᱮᱱ ᱠᱷᱚᱱ ᱜᱮ ᱵᱮᱱᱟᱣ ᱟᱠᱟᱱᱟ, ᱡᱟᱦᱟᱸ ᱠᱷᱟᱹᱛᱤᱨ ᱟᱵᱚ ᱫᱚ ᱫᱷᱤᱨᱤ ᱨᱮ, ᱦᱟᱥᱟ ᱨᱮ, ᱫᱟᱨᱮ ᱨᱮᱦᱚᱸ ᱵᱚᱸᱜᱟ ᱨᱩᱯ ᱵᱚᱱ ᱧᱮᱞ ᱮᱫᱟ᱾ ᱦᱮᱸ᱾ ᱦᱮᱸ᱾ ᱟᱫᱚ ᱦᱚᱸᱜᱼᱚᱭ ᱡᱮ, ᱚᱱᱟ ᱠᱷᱟᱹᱛᱤᱨ ᱜᱮ ᱯᱟᱞᱮ ᱥᱮᱸᱜᱮᱞ ᱫᱟᱜ ᱫᱚ ᱡᱟᱹᱲᱤ ᱞᱮᱫᱟᱭ᱾ ᱢᱟᱱᱮ ᱴᱷᱟᱹᱠᱩᱨ ᱫᱚ ᱯᱩᱨᱱᱚ, ᱢᱟᱱᱮ ᱮᱠᱫᱚᱢ ᱪᱮᱫ ᱤᱧ ᱞᱟᱹᱭᱟ, ᱢᱟᱱᱮ ᱥᱩᱵᱷᱚ, ᱮᱠᱫᱚᱢ ᱥᱩᱵᱷᱚ ᱫᱚ ᱵᱟᱝ ᱞᱟᱹᱭ ᱜᱟᱱᱚᱜᱼᱟ᱾ ᱦᱮᱸ ᱛᱚ, ᱢᱟᱱᱮ ᱴᱷᱤᱠ, ᱴᱷᱤᱠ, ᱴᱷᱤᱠ᱾ ᱠᱤᱱᱛᱩ ᱧᱮᱞ ᱢᱮ, ᱦᱟᱯᱮ ᱢᱤᱫ ᱠᱟᱹᱴᱤᱡ ᱤᱧ ᱛᱷᱩᱠᱩᱢ ᱞᱮᱢ ᱜᱮ᱾ ᱱᱚᱣᱟ ᱡᱟᱦᱟᱸ ᱫᱚ ᱱᱚᱜᱼᱚᱭ ᱨᱟᱹᱜᱤ ᱥᱮᱸᱜᱮᱞ ᱥᱮ ᱥᱮᱸᱜᱮᱞ ᱫᱟᱜ ᱮ ᱡᱟᱹᱲᱤ ᱞᱮᱫᱟ, ᱮᱴᱟᱜ ᱤᱭᱟᱹ ᱨᱮᱦᱚᱸ ᱢᱮᱱᱟᱜᱼᱟ ᱱᱚᱣᱟ ᱫᱚ᱾ ᱦᱟᱱᱠᱩ ᱪᱷᱟᱹᱛᱤᱠ ᱠᱚᱣᱟᱜ ᱨᱮᱫᱚ ᱵᱚᱱᱱᱟ ᱞᱮᱫᱟᱭ, ᱡᱚᱛᱚ ᱵᱷᱟᱥᱟᱣ ᱞᱮᱫ ᱠᱚᱣᱟᱭ, ᱦᱮᱸᱥᱮ? ᱛᱟᱦᱞᱮ ᱤᱧ ᱱᱚᱰᱮ ᱱᱚᱣᱟ ᱜᱮ ᱠᱩᱠᱞᱤ ᱡᱮ, ᱡᱩᱫᱤ ᱚᱱᱟ ᱠᱷᱟᱱ, ᱛᱟᱦᱞᱮ ᱩᱱᱤ ᱫᱚ ᱟᱡ ᱴᱷᱮᱱ ᱩᱱᱤ ᱨᱟᱹᱜᱤ ᱵᱩᱡᱽ ᱠᱮᱫᱟᱭ ᱡᱮ ᱱᱩᱠᱩ ᱵᱟᱹᱲᱤᱡ ᱦᱚᱲ ᱵᱮᱨ ᱫᱷᱚᱨᱚᱢ ᱛᱮᱠᱚ ᱛᱟᱲᱟᱢ ᱫᱟ, ᱱᱩᱠᱩ ᱫᱷᱟᱹᱨᱛᱤ ᱠᱚ ᱫᱷᱟᱥᱟᱣᱟ, ᱢᱟᱹᱱᱢᱤ ᱥᱤᱨᱡᱚᱱ ᱮᱠᱫᱚᱢ ᱱᱚᱥᱴᱚ, ᱢᱤᱫᱴᱟᱝ ᱡᱟᱦᱟᱸ ᱢᱤᱫᱴᱟᱝ ᱪᱤᱱᱛᱟᱹ ᱵᱷᱟᱵᱽᱱᱟ ᱛᱤᱧ ᱥᱤᱨᱡᱚᱱ ᱞᱮᱫ ᱠᱚᱣᱟ, ᱚᱱᱟ ᱫᱚ ᱵᱟᱠᱚ ᱠᱟᱹᱢᱤᱭᱮᱫᱟ᱾ ᱫᱟᱜ ᱡᱟᱹᱲᱤ ᱠᱚ ᱦᱩᱭᱩᱜᱼᱟ, ᱦᱮᱸ ᱥᱮ? ᱟᱨ ᱚᱱᱟ ᱥᱚᱛᱛᱟ ᱫᱚ ᱟᱡ ᱴᱷᱮᱱ ᱜᱮ ᱛᱟᱦᱮᱸ ᱠᱟᱱᱟ᱾ ᱢᱟᱱᱮ ᱵᱮᱱᱟᱣ ᱫᱟᱲᱮᱭᱟᱜ, ᱨᱟᱹᱯᱩᱫ ᱫᱟᱲᱮᱭᱟᱜ, ᱱᱚᱣᱟ ᱛᱚ ᱟᱵᱚ ᱥᱤᱠᱟᱹᱨ ᱠᱟᱫᱟ ᱵᱚᱱ᱾ ᱱᱚᱰᱮ ᱮᱠᱫᱚᱢ ᱡᱮ ᱯᱩᱨᱱᱚ ᱥᱚᱛᱛᱟ ᱫᱚ ᱵᱟᱭ ᱞᱟᱹᱭ ᱜᱟᱱᱚᱜᱼᱟ, ᱮᱠᱫᱚᱢ ᱯᱩᱨᱱᱚ ᱥᱩᱵᱷᱚ ᱥᱚᱛᱛᱟ, ᱯᱩᱨᱱᱚ ᱥᱚᱛᱛᱟ ᱫᱚ ᱞᱟᱹᱭ ᱜᱟᱱᱚᱜᱼᱟ᱾ ᱟᱢᱟᱜ ᱵᱤᱪᱟᱹᱨ ᱠᱟᱹᱴᱤᱡ ᱮᱴᱟᱜ ᱡᱟᱭᱜᱟ ᱠᱷᱚᱱᱟᱜ ᱮᱢ ᱵᱤᱪᱟᱹᱨ ᱮᱫᱟ᱾ ᱥᱟᱵ ᱢᱮ, ᱟᱢ ᱠᱟᱹᱴᱤᱡ ᱤᱧ ᱛᱤᱸᱜᱩ ᱞᱮᱢ ᱜᱮ, ᱥᱟᱵ ᱢᱮ ᱢᱤᱫᱴᱤᱡ ᱚᱲᱟᱜ ᱮᱢ ᱵᱮᱱᱟᱣ ᱠᱟᱫᱟ, ᱦᱮᱸ ᱥᱮ? ᱧᱮᱞ ᱫᱟᱢ ᱱᱚᱣᱟ ᱚᱲᱟᱜ ᱫᱚ ᱱᱟᱦᱟᱜ ᱳᱭ 5 ᱵᱚᱪᱷᱚᱨ ᱯᱚᱨ ᱜᱮ ᱨᱟᱹᱯᱩᱫᱚᱜ ᱛᱤᱧᱟᱹ, ᱫᱷᱟᱥᱟᱜ ᱛᱤᱧᱟᱹ᱾ ᱟᱪᱪᱷᱟ᱾ ᱛᱟᱦᱞᱮ ᱚᱱᱟ ᱢᱟᱲᱟᱝ ᱨᱮᱜᱮ ᱟᱢᱮᱢ ᱫᱷᱟᱥᱟᱣ ᱠᱮᱫ ᱛᱮ ᱢᱤᱫᱴᱤᱡ ᱚᱸᱰᱮ ᱵᱤᱞᱰᱤᱝ ᱮᱢ ᱵᱮᱱᱟᱣ ᱠᱮᱫᱟ, ᱯᱟᱠᱟ ᱚᱲᱟᱜ ᱮᱢ ᱵᱮᱱᱟᱣ ᱠᱮᱫᱟ, ᱦᱮᱸ ᱥᱮ? ᱦᱮᱸ, ᱦᱮᱸ᱾ ᱛᱟᱦᱞᱮ ᱟᱢ ᱠᱤ, ᱢᱟᱱᱮ, ᱟᱢᱟᱜ ᱢᱚᱫᱽᱫᱷᱮ ᱨᱮ ᱵᱤᱪᱟᱹᱨᱚᱜ ᱢᱮ, ᱟᱢ ᱵᱮᱥ ᱦᱚᱲ ᱠᱟᱱᱟᱢ ᱥᱮᱢ ᱵᱟᱹᱲᱤᱡ ᱦᱚᱲ ᱠᱟᱱᱟ? ᱟᱨ ᱥᱟᱯᱮᱠᱠᱷᱚᱛᱟ ᱵᱟᱫ ᱛᱮ ᱡᱩᱫᱤ ᱞᱟᱝ ᱧᱮᱞᱟ, ᱦᱮᱸ᱾ ᱚᱵᱚᱥᱥᱳᱭ ᱱᱚᱣᱟ ᱫᱚ ᱵᱷᱟᱜᱮ ᱵᱟᱹᱲᱤᱡ ᱵᱟᱱᱟᱨ ᱜᱮ ᱞᱟᱹᱭ ᱜᱟᱱᱚᱜᱼᱟ᱾ ᱦᱮᱸ, ᱥᱟᱯᱮᱠᱠᱷᱚᱧ ᱵᱩᱡᱽ ᱠᱮᱫᱟ, ᱥᱟᱯᱮᱠᱠᱷᱚ ᱵᱟᱱᱟᱨ ᱥᱮᱫ ᱛᱤᱸᱜᱩ ᱠᱟᱛᱮ ᱵᱟᱱᱟᱨ ᱥᱮᱫ ᱛᱮᱢ ᱨᱚᱲᱮᱫ ᱠᱷᱟᱡ ᱫᱚ ᱵᱟᱱᱟᱨ ᱜᱮ ᱞᱟᱹᱭᱟᱹᱜᱼᱟ᱾ ᱦᱮᱸ, ᱢᱤᱫᱴᱤᱡ ᱚᱲᱟᱜ ᱮᱢ ᱨᱟᱹᱯᱩᱫ ᱠᱮᱫᱟ, ᱢᱟᱱᱮ ᱟᱢᱟᱜ ᱨᱟᱹᱯᱩᱫ ᱫᱚ ᱵᱟᱝ ᱴᱷᱤᱠ ᱟᱠᱟᱱᱟ᱾ ᱦᱮᱸ, ᱴᱷᱤᱠ ᱵᱟᱝ ᱴᱷᱤᱠ ᱵᱟᱱᱟᱨ ᱜᱮ ᱞᱟᱹᱭᱟᱹᱜ ᱠᱟᱱᱟ ᱥᱟᱯᱮᱠᱠᱷᱚ ᱞᱮᱠᱟ᱾ ᱦᱮᱸ᱾ ᱚᱱᱟᱜᱮ ᱟᱞᱟᱝ ᱥᱟᱞᱟᱜ ᱫᱚ ᱴᱷᱟᱹᱠᱩᱨ ᱫᱚ ᱵᱟᱞᱟᱝ ᱛᱩᱞᱟᱹ ᱡᱚᱠᱷᱟ ᱫᱟᱲᱮᱭᱟᱜᱼᱟ ᱟᱵᱚᱣᱟᱜ ᱮᱠᱴᱤᱵᱷᱤᱴᱤ ᱛᱟᱞᱟ ᱛᱮᱫᱚ᱾ ᱦᱮᱸ ᱛᱚ, ᱵᱟᱝ ᱨᱮᱦᱚᱸ, ᱢᱟᱱᱮ, ᱢᱤᱫᱴᱤᱡ ᱩᱫᱟᱦᱚᱨᱚᱱ ᱛᱟᱞᱟᱛᱮ ᱵᱩᱡᱽ ᱨᱮᱱᱟᱜ ᱞᱟᱝ ᱪᱮᱥᱴᱟᱭᱮᱫᱟ᱾ ᱦᱳᱭ᱾ ᱦᱮᱸ᱾ ᱤᱧᱟᱹᱜ ᱡᱩᱠᱛᱤ ᱫᱚ ᱱᱚᱜᱼᱚ ᱱᱚᱰᱮ ᱜᱤᱧ ᱛᱤᱸᱜᱩ ᱦᱚᱪᱚᱭᱮᱫᱟ, ᱚᱱᱠᱟ ᱡᱮ ᱴᱷᱟᱹᱠᱩᱨ ᱫᱚ ᱥᱩᱵᱷᱚ ᱪᱤᱱᱛᱚᱠ ᱞᱟᱹᱭ ᱫᱟᱲᱮᱭᱟᱜᱼᱟ ᱵᱚ᱾ ᱢᱟᱱᱮ ᱮᱠᱫᱚᱢ ᱡᱮ ᱟᱡ ᱴᱷᱮᱱ ᱫᱚ ᱵᱷᱟᱜᱮ ᱜᱩᱱ ᱛᱮᱜᱮ ᱯᱮᱨᱮᱡ ᱪᱟᱵᱟ ᱟᱠᱟᱱᱟ, ᱚᱱᱟ ᱫᱚ ᱵᱟᱵᱚ ᱞᱟᱹᱭ ᱫᱟᱲᱮᱭᱟᱜᱼᱟ᱾ ᱟᱡ ᱴᱷᱮᱱ ᱫᱚ ᱵᱟᱹᱲᱤᱡ ᱨᱮᱱᱟᱜ ᱦᱚᱸ, ᱡᱩᱫᱤ ᱡᱟᱦᱟᱸᱭ ᱵᱟᱹᱲᱤᱡᱟᱭ, ᱥᱮ ᱵᱟᱹᱲᱤᱡ ᱥᱟᱹᱥᱛᱤ ᱮᱢ ᱞᱟᱹᱜᱤᱫ ᱨᱮᱱᱟᱜ ᱠᱷᱚᱢᱚᱛᱟ ᱦᱚᱸ ᱟᱡ ᱴᱷᱮᱱ ᱢᱮᱱᱟᱜᱼᱟ᱾ ᱛᱟᱨ ᱢᱟᱱᱮ ᱪᱮᱫ? ᱟᱡ ᱴᱷᱮᱱ ᱵᱷᱟᱜᱮᱭᱟᱜ ᱦᱚᱸ ᱢᱮᱱᱟᱜᱼᱟ, ᱵᱟᱹᱲᱤᱡᱟᱜ ᱦᱚᱸ ᱢᱮᱱᱟᱜᱼᱟ᱾ ᱛᱚ ᱟᱫᱚ ᱡᱟᱦᱟᱸ ᱵᱟᱹᱲᱤᱡ ᱠᱮᱫᱟᱭ, ᱥᱟᱵ ᱢᱮ ᱟᱢᱟᱜ ᱦᱤᱥᱟᱹᱵ ᱛᱮ ᱡᱟᱦᱟᱸ ᱵᱟᱹᱲᱤᱡ ᱠᱮᱫᱟᱭ, ᱚᱱᱟ ᱠᱤ ᱢᱟᱱᱮ ᱪᱮᱫ ᱮᱢ ᱞᱟᱹᱭᱟ, ᱯᱷᱚᱞᱟᱯᱷᱚᱞ ᱱᱤᱨᱚᱯᱮᱠᱠᱷᱚᱵᱟᱫ ᱠᱤᱝᱵᱟ ᱯᱷᱚᱞᱟᱡᱳᱜᱽᱵᱟᱫ, ᱢᱟᱱᱮ ᱤᱭᱩᱴᱤᱞᱤᱴᱤ ᱛᱮ ᱡᱩᱫᱤᱢ ᱵᱟᱠᱠᱷᱟᱭᱟ, ᱢᱟᱱᱮ ᱵᱟᱥᱛᱚᱵ ᱨᱮ ᱪᱮᱫ ᱛᱤᱸᱜᱩᱱ ᱠᱟᱱᱟ, ᱵᱟᱹᱲᱤᱡ ᱟᱠᱟᱫᱟᱭ? ᱵᱟᱝ, ᱤᱧ ᱚᱱᱟᱜᱤᱧ ᱞᱟᱹᱭᱫᱟ, ᱩᱱᱤ ᱫᱚ ᱵᱟᱹᱲᱤᱡ ᱫᱚ ᱵᱟᱭ ᱵᱟᱹᱲᱤᱡ ᱟᱠᱟᱫᱟ᱾ ᱡᱩᱫᱤ ᱵᱟᱭ ᱵᱟᱹᱲᱤᱡ ᱟᱠᱟᱫᱟ, ᱛᱟᱦᱞᱮ ᱪᱤᱠᱟᱹᱛᱮᱢ ᱢᱮᱱᱫᱟ ᱩᱱᱤ ᱵᱟᱹᱲᱤᱡ, ᱢᱟᱱᱮ ᱮᱠᱪᱩᱭᱮᱞᱤ ᱵᱟᱭ ᱥᱩᱵᱷᱚᱣᱟ? ᱵᱟᱹᱲᱤᱡ ᱫᱚ ᱵᱟᱭ, ᱪᱤᱠᱟᱹᱛᱮ ᱵᱟᱭ ᱵᱟᱹᱲᱤᱡ ᱟᱠᱟᱫᱟ, ᱡᱮ ᱩᱱᱤ ᱫᱚ ᱵᱟᱹᱲᱤᱡᱟᱜ ᱮ ᱱᱟᱥᱟᱣ ᱮᱫᱟ, ᱦᱮᱸ ᱥᱮ? ᱦᱮᱸ ᱥᱮ? ᱵᱟᱹᱲᱤᱡᱟᱜ ᱮ ᱱᱟᱥᱟᱣ᱾ ᱛᱟᱦᱞᱮ ᱵᱟᱹᱲᱤᱡᱟᱜ ᱱᱟᱥᱟᱣ ᱡᱚᱠᱷᱚᱱ ᱵᱚ ᱞᱟᱹᱭ ᱮᱫᱟ, ᱠᱤᱱᱛᱩ ᱵᱮᱠᱛᱤ ᱥᱟᱯᱮᱠᱠᱷᱚ ᱵᱷᱟᱵᱛᱮ ᱡᱚᱠᱷᱚᱱ ᱟᱡ ᱜᱮ ᱥᱤᱨᱡᱚᱱ ᱠᱮᱫ ᱠᱚᱣᱟᱭ, ᱟᱡ ᱜᱮ ᱫᱷᱟᱥᱟᱭᱮᱫ ᱠᱚᱣᱟᱭ ᱡᱚᱠᱷᱚᱱ ᱱᱚᱣᱟ ᱵᱚ ᱞᱟᱹᱭ ᱮᱫᱟ, ᱦᱮᱸ ᱥᱮ? ᱛᱚᱠᱷᱚᱱ ᱫᱚ ᱚᱸᱰᱮ ᱫᱚ ᱠᱤᱪᱷᱩ ᱦᱚᱞᱮᱣ ᱟᱡ ᱵᱷᱟᱭᱳᱞᱮᱱᱥ ᱮ ᱯᱨᱚᱭᱳᱜ ᱮᱫᱟ, ᱦᱤᱝᱥᱟᱹ ᱯᱨᱚᱭᱳᱜ ᱮᱫᱟ᱾ ᱵᱟ, ᱢᱟᱱᱮ ᱟᱢᱟᱜ ᱦᱤᱥᱟᱹᱵ ᱛᱮᱫᱚ ᱦᱚᱭᱛᱳ ᱴᱷᱤᱠᱮᱢ ᱞᱟᱹᱭ ᱮᱫᱟ, ᱠᱤᱱᱛᱩ ᱵᱷᱟᱭᱳᱞᱮᱱᱥ ᱯᱨᱚᱭᱳᱜ ᱫᱟᱭ ᱢᱟᱱᱮ ᱩᱱᱤ ᱫᱚ ᱵᱮᱥᱟᱜ ᱞᱟᱹᱜᱤᱫ, ᱵᱮᱥ ᱜᱮ ᱛᱟᱦᱮᱱ ᱢᱟ, ᱵᱮᱥ ᱫᱚᱦᱚ ᱞᱟᱹᱜᱤᱫ ᱛᱮ ᱵᱟᱹᱲᱤᱡᱟᱜ ᱮ ᱤᱭᱟᱹᱭᱮᱫᱟ᱾ ᱢᱟᱱᱮ ᱟᱪᱪᱷᱟ᱾ ᱟᱢ ᱵᱮᱥ ᱦᱚᱲ ᱴᱷᱮᱱ ᱞᱟᱹᱜᱤᱫ ᱫᱚ ᱵᱟᱭ ᱵᱟᱹᱲᱤᱡᱚᱜ ᱠᱟᱱᱟ᱾ ᱦᱮᱸ, ᱡᱩᱫᱤ ᱵᱷᱟᱭᱳᱞᱮᱱᱥ ᱟᱢ ᱴᱷᱮᱱ ᱵᱟᱝ ᱛᱟᱦᱮᱱᱟ, ᱟᱢ ᱪᱤᱠᱟᱹᱛᱮᱢ ᱵᱩᱡᱟ ᱱᱚᱣᱟ ᱫᱚ ᱵᱷᱟᱭᱳᱞᱮᱱᱥ ᱠᱟᱱᱟ? ᱟᱢ ᱴᱷᱮᱱ ᱦᱤᱝᱥᱟᱹ ᱡᱩᱫᱤ ᱵᱟᱝ ᱛᱟᱦᱮᱱᱟ, ᱟᱢ ᱪᱤᱠᱟᱹᱛᱮᱢ ᱵᱩᱡᱟ ᱱᱚᱣᱟ ᱫᱚ ᱦᱤᱝᱥᱟᱹ ᱵᱟᱝ ᱠᱟᱱᱟ? ᱟᱪᱪᱷᱟ, ᱤᱧ ᱟᱢᱟᱜ ᱠᱟᱛᱷᱟ ᱛᱤᱧ ᱵᱟᱛᱟᱣ ᱠᱮᱫᱟ, ᱦᱮᱸ ᱥᱮ? ᱮᱨᱯᱚᱨ ᱱᱤᱛᱚᱜ ᱟᱢ ᱵᱟᱠᱷᱟᱭ ᱛᱟᱞᱟᱝ ᱢᱮ ᱱᱚᱛᱮ᱾ ᱟᱪᱪᱷᱟ, ᱩᱱᱠᱩ ᱦᱚᱸᱭ ᱛᱟᱦᱮᱸ ᱦᱚᱪᱚᱣᱟᱫ ᱠᱚᱣᱟ, ᱵᱟᱭ ᱫᱷᱟᱥᱟᱣ ᱞᱮᱫ ᱠᱚᱣᱟ, ᱮᱨᱯᱚᱨ ᱱᱤᱛᱚᱜ ᱪᱮᱫ ᱪᱤᱠᱟᱹᱜᱼᱟ ᱡᱚᱜᱚᱛ ᱨᱮ, ᱢᱟᱱᱮ ᱫᱷᱟᱹᱨᱛᱤ ᱨᱮ? ᱚᱱᱟᱜᱮ, ᱱᱚᱜᱼᱚᱭ ᱡᱮ ᱵᱟᱭ ᱫᱷᱟᱥᱟᱣ ᱠᱚᱣᱟ, ᱛᱟᱦᱚᱞᱮ ᱛᱚ ᱮᱠᱫᱚᱢ ᱵᱟᱹᱲᱤᱡ ᱪᱟᱵᱟ ᱠᱚᱜᱼᱟ ᱠᱚ᱾ ᱦᱮᱸ᱾ ᱦᱮᱸ ᱥᱮ? ᱟᱫᱚ ᱵᱟᱹᱲᱤᱡᱟᱜ ᱫᱚ ᱟᱢ ᱫᱚ ᱪᱤᱠᱟᱹᱛᱮᱢ ᱵᱩᱡᱽ ᱠᱮᱫᱟ ᱵᱚ ᱡᱮ ᱵᱟᱹᱲᱤᱡ ᱦᱩᱭᱩᱜᱼᱟ ᱱᱚᱣᱟ ᱠᱷᱟᱹᱛᱤᱨ? ᱚᱵᱚᱥᱥᱳᱭ ᱚᱱᱟ ᱵᱟᱹᱲᱤᱡ ᱫᱷᱟᱨᱚᱱᱟ ᱟᱡ ᱴᱷᱮᱱ ᱛᱟᱦᱮᱸ ᱠᱟᱱᱟ᱾ ᱱᱤᱥᱪᱚᱭ ᱛᱟᱦᱮᱱᱟ, ᱢᱟᱱᱮ ᱱᱚᱣᱟ ᱫᱚ ᱟᱨᱚ ᱚᱱᱮ ᱥᱚᱨᱵᱚᱜᱩᱱᱮᱨ ᱚᱫᱷᱤᱠᱟᱨᱤ ᱢᱤᱫᱴᱤᱡ ᱠᱟᱛᱷᱟᱢ ᱧᱟᱢᱟ ᱞᱟᱭᱵᱱᱤᱡᱽ ᱤᱭᱟᱹ ᱨᱮᱦᱚᱸ᱾ ᱚᱱᱟᱜᱮ ᱥᱚᱨᱵᱚᱜᱩᱱᱮᱨ ᱚᱫᱷᱤᱠᱟᱨ ᱡᱟᱦᱟᱸᱢ ᱞᱟᱹᱭ ᱠᱮᱫᱟ᱾ ᱟᱫᱚ ᱮᱴᱟᱜ ᱨᱮ ᱡᱟᱦᱟᱸ ᱠᱚ ᱞᱟᱹᱭ ᱫᱟ, ᱢᱟᱱᱮ ᱮᱠᱫᱚᱢ ᱥᱩᱵᱷᱚ ᱠᱷᱟᱱ ᱮᱠᱫᱚᱢ ᱯᱩᱨᱟᱹ ᱥᱩᱵᱷᱚ, ᱚᱥᱩᱵᱷᱚ ᱜᱮ ᱵᱟᱹᱱᱩᱜ ᱛᱟᱭᱟ᱾ ᱛᱟᱦᱞᱮ ᱱᱚᱜᱼᱚᱭ ᱡᱮ ᱚᱥᱩᱵᱷᱚ ᱟᱭᱟᱜ ᱥᱤᱨᱡᱚᱱ ᱨᱮ ᱢᱟᱹᱱᱢᱤ ᱚᱥᱩᱵᱷᱚ ᱠᱚ ᱠᱟᱹᱢᱤᱭᱮᱫᱟ, ᱱᱚᱣᱟ ᱫᱚ ᱪᱮᱫ ᱞᱮᱠᱟᱛᱮ ᱦᱩᱭ ᱫᱟᱲᱮᱭᱟᱜᱼᱟ? ᱟᱭᱟᱜ ᱥᱤᱨᱡᱚᱱ ᱜᱮ ᱠᱟᱱᱟ ᱢᱟᱹᱱᱢᱤ ᱫᱚ᱾ ᱵᱟᱹᱲᱤᱡᱟᱜ ᱠᱚ ᱠᱟᱹᱢᱤᱭᱮᱫᱟ, ᱵᱮᱫᱷᱚᱨᱚᱢᱟᱜ ᱠᱚ ᱠᱟᱹᱢᱤᱭᱮᱫᱟ᱾ ᱱᱚᱰᱮ ᱱᱤᱭᱟᱹ ᱜᱮ ᱞᱟᱹᱭᱟᱹᱜᱼᱟ, ᱱᱤᱭᱟᱹ ᱚᱠᱛᱚ ᱨᱮᱫᱚ ᱱᱤᱭᱟᱹ ᱜᱮ ᱮᱱᱥᱟᱨ ᱤᱧ ᱮᱢ ᱫᱟᱲᱮᱭᱟᱜᱼᱟ᱾ ᱱᱤᱛᱚᱜ ᱡᱟᱦᱟᱸ ᱩᱭᱦᱟᱹᱨ ᱦᱤᱡᱩᱜ ᱠᱟᱱ ᱛᱤᱧᱟᱹ, ᱯᱚᱨᱮ ᱵᱚᱫᱚᱞ ᱦᱚᱸ ᱫᱟᱲᱮᱭᱟᱜᱼᱟ᱾ ᱟᱢ ᱥᱟᱫᱷᱤᱱᱚᱛᱟ ᱦᱚᱸᱭ ᱮᱢ ᱟᱠᱟᱫ ᱢᱮᱭᱟ, ᱱᱚᱣᱟ ᱛᱮᱜᱮ ᱵᱟᱠᱷᱟᱜᱼᱟ ᱱᱚᱰᱮ ᱫᱚ᱾ ᱮᱠᱫᱚᱢ᱾ ᱦᱮᱸ, ᱟᱢ ᱵᱮᱥ ᱦᱚᱸᱢ ᱠᱟᱹᱢᱤ ᱫᱟᱲᱮᱭᱟᱜᱼᱟ, ᱵᱟᱹᱲᱤᱡ ᱦᱚᱸᱢ ᱠᱟᱹᱢᱤ ᱫᱟᱲᱮᱭᱟᱜᱼᱟ, ᱡᱟᱦᱟᱸ ᱠᱷᱟᱹᱛᱤᱨ ᱜᱮ ᱟᱢᱟᱜ ᱱᱳᱭᱛᱤᱠᱚᱛᱟ ᱥᱮ ᱢᱚᱨᱟᱞᱤᱴᱤ ᱡᱟᱭᱜᱟ ᱦᱤᱡᱩᱜ ᱠᱟᱱᱟ, ᱮᱛᱷᱤᱠᱮᱞ ᱢᱤᱫᱴᱤᱡ ᱵᱷᱟᱵᱽᱱᱟ᱾ ᱦᱮᱸ᱾ ᱯᱳᱭᱞᱳ ᱫᱚ ᱩᱱᱤ ᱫᱚ ᱥᱤᱨᱡᱚᱱ ᱠᱮᱫ ᱢᱮᱭᱟᱭ, ᱦᱮᱸ ᱥᱮ? ᱛᱟᱨᱯᱚᱨ ᱩᱱᱤ ᱡᱟᱦᱟᱸ ᱦᱚᱨ ᱰᱟᱦᱟᱨ ᱫᱮᱠᱷᱟᱣ ᱟᱠᱚ ᱠᱟᱱᱟᱭ, ᱛᱟᱨᱯᱚᱨ ᱛᱚ ᱟᱠᱚ ᱫᱚᱠᱚ ᱪᱩᱠᱩᱭᱮᱱᱟ, ᱦᱮᱸ ᱥᱮ? ᱦᱮᱸ᱾ ᱢᱟᱱᱮ ᱥᱟᱦᱟᱭᱮᱱᱟ ᱠᱚ ᱡᱮ ᱢᱟᱹᱱᱢᱤ ᱟᱠᱚᱣᱟᱜ ᱥᱟᱫᱷᱤᱱᱛᱟ ᱞᱮᱠᱟ ᱠᱚ ᱪᱩᱠᱩᱜ ᱟᱠᱚ ᱛᱤᱨᱮ, ᱱᱚᱣᱟ ᱨᱮᱱᱟᱜ ᱵᱟᱠᱷᱟ ᱠᱚᱦᱚᱸ ᱧᱟᱢᱚᱜᱼᱟ᱾ ᱥᱟᱹᱫᱷᱩ ᱨᱟᱢᱪᱟᱸᱫᱽ ᱢᱩᱨᱢᱩ ᱦᱚᱸᱭ ᱵᱟᱠᱷᱟ ᱵᱟᱲᱟ ᱟᱠᱟᱫᱟ, ᱮᱴᱟᱜ ᱫᱚᱨᱥᱚᱱ ᱨᱮᱦᱚᱸ ᱢᱮᱱᱟᱜᱼᱟ᱾ ᱟᱢ ᱡᱚᱠᱷᱚᱱ ᱜᱮ ᱵᱟᱹᱲᱤᱡ ᱮᱢ ᱠᱟᱹᱢᱤᱭᱟ, ᱦᱮᱸ, ᱠᱩᱪᱤᱛᱚᱜ ᱟᱢ, ᱩᱠᱩᱜ ᱟᱢ, ᱥᱟᱵ ᱢᱮ ᱵᱟᱹᱲᱤᱡ ᱮᱢ ᱠᱟᱹᱢᱤ ᱞᱮᱠᱷᱟᱱ ᱟᱢ ᱢᱟᱥᱴᱟᱨ ᱥᱚᱸᱜᱮ ᱵᱟᱢ ᱧᱟᱯᱟᱢᱟ, ᱩᱱᱤ ᱦᱤᱡᱩᱜ ᱠᱟᱱᱟ, ᱧᱮᱞᱟᱢ ᱢᱟᱥᱴᱟᱨ ᱦᱤᱡᱩᱜ ᱠᱟᱱᱟ, ᱡᱩᱫᱤ ᱠᱩᱲᱤ ᱜᱤᱫᱟᱹᱨ ᱥᱚᱸᱜᱮ ᱜᱮ ᱡᱟᱦᱟᱸᱭ ᱠᱚᱲᱟ ᱜᱤᱫᱟᱹᱨᱮ ᱜᱚᱞᱯᱷᱚᱭ ᱠᱟᱱᱟ ᱥᱮ ᱯᱷᱤᱞᱢ ᱧᱮᱞᱮ ᱪᱟᱞᱟᱜᱼᱟ ᱥᱮ ᱯᱟᱛᱟ ᱧᱮᱞ, ᱢᱟᱱᱮ ᱠᱞᱟᱥ ᱯᱷᱟᱸᱠᱤ ᱠᱟᱛᱮ, ᱦᱮᱸ ᱥᱮ? ᱛᱟᱦᱞᱮ ᱩᱱᱤ ᱫᱚ ᱩᱠᱩᱜ ᱜᱮᱭᱟᱭ, ᱯᱨᱤᱱᱥᱤᱯᱟᱞ ᱧᱮᱞᱛᱮ ᱩᱠᱩᱜ ᱟᱢ, ᱢᱟᱥᱴᱟᱨ ᱧᱮᱞᱛᱮᱢ ᱩᱠᱩᱜᱼᱟ, ᱦᱮᱸ ᱥᱮ ᱵᱟᱝ? ᱦᱮᱸ᱾ ᱛᱟᱦᱞᱮ ᱦᱚᱸᱜᱼᱚᱭ ᱱᱚᱣᱟ ᱢᱩᱪᱟᱹᱫ ᱠᱩᱠᱞᱤᱴᱟᱜ, ᱢᱟᱱᱮ ᱪᱟᱞᱟᱜᱼᱟ, ᱢᱟᱱᱮ ᱡᱟᱭᱦᱳᱠ ᱟᱢ ᱴᱷᱮᱱ ᱠᱷᱚᱱ ᱫᱚ ᱮᱢᱟᱫᱤᱧ ᱜᱮᱭᱟᱢ, ᱛᱚ ᱚᱸᱰᱮ ᱠᱷᱚᱱ ᱜᱮ ᱟᱨᱚ ᱯᱟᱸᱡᱟ ᱦᱩᱭᱩᱜᱼᱟ᱾ ᱢᱤᱫᱴᱤᱡ ᱚᱱᱟᱜᱮ ᱱᱤᱛᱚᱜ ᱩᱭᱦᱟᱹᱨ ᱵᱷᱟᱵᱽᱱᱟ ᱨᱮᱫᱚ ᱦᱮᱡ ᱟᱹᱫᱤᱧᱟ ᱡᱮ ᱥᱟᱫᱷᱤᱱᱚᱛᱟᱭ ᱮᱢ ᱟᱠᱟᱫ ᱵᱚᱱᱟ, ᱚᱱᱟ ᱥᱟᱫᱷᱤᱱᱚᱛᱟ ᱛᱮᱜᱮ ᱟᱢ ᱵᱮᱥ ᱦᱚᱸᱢ ᱠᱟᱹᱢᱤ ᱫᱟᱲᱮᱭᱟᱜᱼᱟ, ᱵᱟᱹᱲᱤᱡ ᱦᱚᱸ, ᱠᱟᱨᱚᱱ ᱟᱢ ᱴᱷᱮᱱ ᱦᱚᱸ ᱡᱚᱛᱚ ᱜᱩᱱ ᱜᱮ ᱢᱮᱱᱟᱜᱼᱟ, ᱩᱱᱤ ᱴᱷᱮᱱ ᱡᱮᱢᱚᱱ ᱡᱚᱛᱚ ᱜᱩᱱ ᱢᱮᱱᱟᱜᱼᱟ᱾ ᱟᱫᱚ ᱚᱱᱟᱜᱮ ᱡᱟᱦᱟᱸᱭ ᱠᱚ ᱟᱸᱡᱚᱢ ᱛᱟᱞᱟᱝᱟ, ᱡᱮᱢᱚᱱ ᱡᱩᱫᱤ ᱟᱠᱚᱣᱟᱜ ᱠᱩᱥᱤᱭᱟᱜ ᱛᱤᱞ ᱛᱮ, ᱦᱮᱸ ᱥᱮ? ᱦᱮᱸ, ᱦᱮᱸ᱾ ᱥᱮ ᱡᱩᱫᱤ ᱡᱟᱦᱟᱱᱟᱜ ᱛᱮᱞᱟ ᱡᱩᱫᱤ ᱠᱚ ᱮᱢ ᱫᱟᱲᱮᱭᱟᱜ ᱠᱷᱟᱱ ᱮᱢ ᱛᱟᱵᱚᱱ ᱯᱮ᱾ ᱟᱫᱚ ᱵᱩᱡᱽ ᱛᱟᱞᱟᱝ ᱟᱠᱚ ᱥᱮ ᱵᱟᱠᱚ ᱵᱩᱡᱟ, ᱪᱤᱱᱛᱟᱹ ᱵᱷᱟᱵᱽᱱᱟ, ᱡᱚᱛᱚ ᱠᱟᱛᱷᱟ ᱫᱚ ᱦᱟᱸᱜ ᱵᱟᱠᱚ ᱵᱩᱡᱟ ᱵᱩᱡᱽ᱾ ᱟᱨ ᱠᱩᱠᱞᱤ ᱫᱚ ᱚᱵᱚᱥᱥᱳᱭ ᱫᱚᱦᱚᱭ ᱯᱮ, ᱡᱟᱦᱟᱸ ᱞᱮᱠᱟᱱᱟᱜ ᱠᱩᱠᱞᱤ ᱜᱮ, ᱵᱟᱝ? ᱟᱞᱟᱝ ᱜᱮ ᱪᱟᱪᱚ ᱰᱟᱦᱟᱨ ᱨᱮ, ᱦᱮᱸ, ᱛᱟᱲᱟᱢ ᱟᱹᱣᱨᱤ ᱥᱚᱠᱛᱚᱜ ᱛᱟᱞᱟᱝᱟ ᱟᱨ ᱩᱱᱠᱩ ᱛᱚ ᱱᱚᱣᱟ ᱠᱚ ᱵᱩᱡᱽ ᱛᱮ ᱥᱚᱢᱚᱭ᱾ ᱚᱱᱟ ᱠᱩᱠᱞᱤ ᱫᱚ ᱢᱟᱹᱱᱢᱤᱭᱟᱜ ᱢᱚᱱᱮ ᱨᱮ ᱛᱮᱭᱟᱨ ᱠᱟᱜ ᱦᱩᱭᱩᱜᱼᱟ, ᱵᱩᱡᱷᱟᱹᱣ ᱠᱮᱫᱟᱢ ᱛᱚ? ᱦᱮᱸ᱾ ᱦᱩᱭᱩᱜ ᱟᱨ ᱵᱟᱝ ᱦᱩᱭᱩᱜ, ᱵᱩᱡᱷᱟᱹᱣ ᱠᱮᱫᱟᱢ?